ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱡᱚᱦᱟᱨ᱾ ᱛᱤᱦᱤᱧ ᱫᱚ ᱱᱚᱣᱟ ᱛᱷᱟᱢᱵᱱᱮᱞ ᱯᱮ ᱧᱮᱞᱮᱫ ᱜᱮᱭᱟ ᱡᱮ ᱨᱟᱡᱟ ᱨᱟᱢ ᱢᱳᱦᱚᱱ ᱞᱮᱠᱟᱭ ᱠᱟᱹᱢᱤ ᱠᱟᱱᱟ᱾ ᱛᱚ ᱱᱚᱣᱟ ᱜᱮ ᱛᱤᱦᱤᱧᱟᱜ ᱢᱩᱞ ᱥᱟᱛᱟᱢ ᱠᱟᱱ ᱛᱟᱵᱚᱱᱟ᱾ ᱤᱱᱟᱹ ᱢᱟᱲᱟᱝ ᱛᱮᱵᱚ ᱨᱚᱯᱚᱲᱟ, ᱡᱟᱦᱟᱸ ᱫᱚ ᱱᱤᱛ ᱯᱟᱞᱮᱱ ᱫᱚ ᱥᱚᱢᱟᱡᱽ ᱨᱮ ᱡᱟᱦᱟᱸᱭ ᱵᱩᱫᱽᱫᱷᱤᱡᱤᱵᱤ ᱠᱚ, ᱢᱟᱹᱡᱷᱤ ᱯᱟᱨᱜᱟᱱᱟ ᱠᱚ ᱡᱟᱦᱟᱸ ᱠᱚ ᱞᱟᱹᱭᱮᱫ ᱫᱚ, ᱟᱵᱚᱣᱟᱜ ᱥᱚᱥᱟᱥᱚᱱ ᱵᱮᱵᱚᱥᱛᱷᱟ ᱱᱚᱣᱟ ᱫᱚ ᱟᱹᱰᱤ ᱢᱟᱨᱮᱭᱟ᱾ ᱥᱟᱹᱨᱤᱜᱮ ᱟᱵᱚᱣᱟᱜ ᱥᱚᱥᱟᱥᱚᱱ ᱵᱮᱵᱚᱥᱛᱷᱟ ᱫᱚ ᱟᱹᱰᱤ ᱢᱟᱨᱮ ᱜᱮᱭᱟ᱾ ᱛᱚ ᱚᱱᱟ ᱛᱟᱞᱟᱨᱮ ᱡᱟᱦᱟᱸ ᱯᱟᱨᱜᱟᱱᱟ ᱠᱚᱠᱚ ᱞᱟᱹᱭᱮᱜᱼᱟ ᱡᱮ ᱟᱵᱚᱨᱮᱱ ᱢᱟᱹᱡᱷᱤ ᱠᱚ ᱯᱟᱨᱜᱟᱱᱟ ᱠᱚ ᱡᱟᱦᱟᱸ ᱯᱷᱚᱭᱥᱟᱞᱟ ᱠᱚ ᱮᱢᱟ, ᱚᱱᱟ ᱪᱮᱛᱟᱱ ᱨᱮᱫᱚ ᱦᱟᱭ ᱠᱳᱨᱴ ᱥᱮ ᱥᱩᱯᱨᱤᱢ ᱠᱳᱨᱴ ᱦᱚᱸ ᱵᱟᱭ ᱚᱢᱟᱱᱱᱚᱭᱟ᱾ ᱛᱚ ᱱᱚᱣᱟ ᱛᱤᱱᱟᱹᱜ ᱵᱮᱥᱟ ᱥᱮ ᱵᱟᱹᱲᱤᱡᱼᱟ, ᱱᱚᱣᱟ ᱦᱟᱸᱜ ᱵᱚ ᱪᱚᱨᱪᱟᱭᱟ᱾ ᱢᱮᱱᱠᱷᱟᱱ ᱱᱤᱛ ᱟᱵᱚ ᱵᱚ ᱧᱮᱞ ᱟᱠᱟᱫ ᱜᱮᱭᱟ, ᱩᱲᱤᱥᱥᱟ ᱯᱚᱱᱚᱛ ᱨᱮ ᱡᱟᱦᱟᱸ ᱫᱚᱨᱠᱩᱴᱤᱭᱟᱹ ᱟᱹᱛᱩ ᱨᱮᱱᱟᱜ ᱜᱷᱚᱴᱚᱱᱟ ᱱᱤᱛ ᱟᱹᱰᱤ ᱛᱮᱫ ᱜᱮ ᱥᱮᱸᱜᱮᱞ ᱢᱮᱱᱟᱜᱼᱟ, ᱡᱟᱦᱟᱸ ᱫᱚ ᱯᱤᱲᱤᱛ ᱯᱚᱨᱤᱵᱟᱨ ᱪᱮᱛᱟᱱ ᱡᱟᱦᱟᱸ ᱞᱮᱠᱟ ᱱᱟᱦᱟᱪᱟᱨ ᱪᱟᱞᱟᱜ ᱠᱟᱱᱟ, ᱡᱟᱦᱟᱸ ᱫᱚ ᱩᱱᱤ ᱱᱤᱛ ᱦᱟᱹᱵᱤᱡ ᱟᱭᱟᱜ ᱚᱲᱟᱜ ᱨᱮ ᱜᱚᱡ ᱜᱩᱨ ᱟᱠᱟᱱ ᱛᱮᱞ ᱱᱟᱦᱟᱱ ᱠᱟᱹᱢᱤ ᱦᱚᱸ ᱵᱟᱭ ᱯᱟᱨᱚᱢ ᱫᱟᱲᱮ ᱟᱠᱟᱫᱼᱟ᱾ ᱚᱱᱟ ᱵᱟᱨᱮ ᱛᱮᱜᱮ ᱩᱲᱤᱥᱥᱟ ᱫᱤᱥᱚᱢ ᱨᱮᱱᱟᱜ ᱡᱟᱦᱟᱸ ᱵᱟᱞᱮ ᱫᱤᱥᱚᱢ ᱠᱚ ᱢᱮᱱᱟ, ᱵᱟᱞᱮ ᱫᱤᱥᱚᱢ ᱯᱟᱨᱜᱟᱱᱟ, ᱩᱱᱤᱭᱟᱜ ᱠᱚᱞ ᱠᱚᱱᱯᱷᱟᱨᱮᱱᱥ ᱤᱧ ᱟᱸᱡᱚᱢ ᱠᱮᱫᱟ᱾ ᱚᱱᱟ ᱠᱟᱹᱦᱤ ᱛᱮᱜᱮ ᱢᱚᱱᱮ ᱦᱩᱭᱮᱱ ᱛᱤᱧᱟᱹ ᱱᱚᱣᱟ ᱪᱮᱛᱟᱱ ᱨᱮ ᱠᱟᱹᱴᱤᱡ ᱟᱵᱚ ᱵᱚ ᱪᱚᱨᱪᱟᱭᱟ᱾ ᱪᱮᱫᱟᱜ ᱥᱮ ᱢᱮᱱ ᱠᱮᱫ ᱜᱤᱭᱟᱹᱧ, ᱟᱵᱚᱨᱮᱱ ᱢᱟᱹᱡᱷᱤ ᱯᱟᱨᱜᱟᱱᱟ ᱠᱚᱫᱚ ᱱᱤᱭᱟᱹ ᱠᱚ ᱢᱚᱱᱮᱭᱟ, ᱡᱟᱦᱟᱸ ᱟᱵᱚ ᱵᱚ ᱯᱷᱚᱭᱥᱞᱟᱭᱟ ᱚᱱᱟ ᱫᱚ ᱦᱟᱭ ᱠᱳᱨᱴ ᱟᱨ ᱥᱩᱯᱨᱤᱢ ᱠᱳᱨᱴ ᱦᱚᱸ ᱵᱟᱭ ᱚᱢᱟᱱᱱᱚ ᱫᱟᱲᱮᱭᱟᱜᱼᱟ᱾ ᱢᱟᱱᱮ ᱢᱟᱹᱡᱷᱤ ᱠᱚ ᱯᱟᱨᱜᱟᱱᱟ ᱠᱚ ᱵᱤᱪᱟᱹᱨ ᱫᱚ ᱥᱮ ᱯᱷᱚᱭᱥᱞᱟ ᱫᱚ ᱥᱩᱯᱨᱤᱢ ᱠᱳᱨᱴ ᱠᱷᱚᱱᱟᱜ ᱦᱚᱸ ᱪᱮᱛᱟᱱᱟ, ᱱᱚᱝᱠᱟ ᱠᱚ ᱵᱩᱡᱷᱟᱹᱣ ᱦᱚᱪᱚᱭᱮᱫᱼᱟ᱾ ᱟᱨ ᱥᱚᱢᱟᱡᱽ ᱨᱮᱱ ᱦᱚᱲ ᱴᱷᱮᱡ ᱱᱚᱝᱠᱟᱱᱟᱜ ᱢᱮᱥᱮᱡᱽ ᱪᱟᱞᱟᱜ ᱠᱟᱱᱟ᱾ ᱛᱚ ᱚᱱᱟᱨᱮ ᱡᱟᱦᱟᱸ ᱠᱚᱞ ᱠᱚᱱᱯᱷᱟᱨᱮᱱᱥ ᱨᱮ ᱵᱟᱞᱮ ᱫᱤᱥᱚᱢ ᱯᱟᱨᱜᱟᱱᱟᱭ ᱞᱟᱹᱭ ᱠᱮᱜᱼᱟ ᱡᱮ ᱱᱤᱛ ᱡᱟᱦᱟᱸ ᱠᱳᱨᱴ, ᱦᱟᱭ ᱠᱳᱨᱴ, ᱡᱟᱦᱟᱸ ᱥᱚᱝᱵᱤᱫᱷᱟᱱ ᱵᱮᱱᱟᱣ ᱟᱠᱟᱱ ᱫᱚ, ᱚᱱᱟ ᱫᱚ ᱠᱟᱛᱷᱟᱭ ᱟᱵᱚ ᱟᱹᱫᱤᱵᱟᱹᱥᱤ ᱥᱟᱱᱛᱟᱲ ᱥᱚᱢᱟᱡᱟᱜ ᱜᱮ ᱚᱱᱩᱠᱚᱨᱚᱱ ᱠᱟᱛᱮ ᱵᱮᱱᱟᱣ ᱟᱠᱟᱱᱟ᱾ ᱠᱟᱨᱚᱱ ᱟᱹᱫᱤᱵᱟᱹᱥᱤ ᱥᱟᱱᱛᱟᱲ ᱥᱚᱢᱟᱡᱽ ᱨᱮᱜᱮ ᱱᱚᱝᱠᱟᱱᱟᱜ ᱥᱚᱥᱟᱥᱚᱱ ᱵᱮᱵᱚᱥᱛᱷᱟ ᱢᱮᱱᱟᱜᱼᱟ, ᱡᱟᱦᱟᱱᱟᱜ ᱠᱟᱹᱭᱡᱟᱹ ᱠᱷᱟᱹᱯᱟᱹᱨᱤ, ᱛᱩᱯᱩᱫ ᱛᱟᱯᱟᱢ ᱨᱮ ᱟᱵᱚ ᱟᱵᱚᱣᱟᱜ ᱥᱚᱥᱟᱥᱚᱱ ᱵᱮᱵᱚᱥᱛᱷᱟ ᱛᱟᱞᱟ ᱛᱮᱵᱚᱱ ᱥᱟᱞᱟ ᱜᱚᱴᱟᱭᱟ ᱟᱨ ᱵᱚᱱ ᱯᱷᱚᱭᱥᱞᱟᱭᱟ᱾ ᱚᱱᱟ ᱦᱤᱥᱟᱹᱵ ᱛᱮ ᱫᱳᱥᱤᱫᱟᱨ ᱠᱚ ᱥᱟᱡᱟ ᱵᱚ ᱮᱢᱟ ᱠᱚ ᱠᱟᱱᱟ, ᱢᱮᱱᱫᱚ ᱵᱟᱨᱚᱱ ᱠᱚᱣᱟ ᱵᱚ, ᱰᱟᱸᱰᱚᱢ ᱠᱚᱣᱟ ᱵᱚᱱ᱾ ᱚᱱᱟᱛᱮ ᱦᱟᱭ ᱠᱳᱨᱴ, ᱥᱩᱯᱨᱤᱢ ᱠᱳᱨᱴ ᱥᱮ ᱠᱳᱨᱴ ᱵᱷᱟᱨᱚᱛ ᱥᱚᱝᱵᱤᱫᱷᱟᱱ ᱟᱫᱷᱟᱨ ᱛᱮᱦᱚᱸ ᱠᱚ ᱡᱩᱨᱤᱢᱟᱱᱟ ᱥᱮ ᱰᱟᱸᱰᱚᱢᱮᱫ ᱠᱚᱜᱮᱭᱟᱠᱚ᱾ ᱢᱮᱱᱠᱷᱟᱱ ᱱᱚᱣᱟ ᱡᱟᱦᱟᱸ ᱠᱚ ᱚᱱᱩᱠᱚᱨᱚᱱ ᱟᱠᱟᱫᱟ, ᱚᱱᱟ ᱫᱚ ᱟᱹᱫᱤᱵᱟᱹᱥᱤ ᱥᱟᱱᱛᱟᱲ ᱥᱚᱢᱟᱡᱽ ᱧᱮᱞ ᱛᱮᱜᱮ᱾ ᱛᱚ ᱱᱚᱣᱟ ᱨᱮ ᱞᱟᱹᱭ ᱠᱮᱜᱼᱟ, ᱱᱚᱣᱟ ᱵᱷᱟᱨᱚᱛ ᱥᱚᱝᱵᱤᱫᱷᱟᱱ ᱡᱟᱦᱟᱸ ᱵᱮᱱᱟᱣ ᱟᱠᱟᱱ ᱫᱚ, ᱡᱟᱦᱟᱸ ᱦᱟᱭ ᱠᱳᱨᱴ ᱟᱨ ᱥᱩᱯᱨᱤᱢ ᱠᱳᱨᱴ ᱫᱚ ᱟᱹᱰᱤᱜᱟᱱ ᱟᱹᱨᱩ ᱯᱷᱮᱨᱟᱣ ᱟᱠᱟᱱᱟ, ᱡᱟᱦᱟᱸ ᱫᱚ ᱱᱚᱣᱟ ᱵᱷᱟᱨᱚᱛ ᱫᱤᱥᱚᱢ ᱨᱮ ᱤᱝᱨᱮᱡᱽ ᱠᱚ ᱦᱮᱡ ᱠᱟᱛᱮ ᱟᱹᱰᱤᱜᱟᱱ ᱥᱚᱛᱤᱫᱟᱦᱚ ᱯᱨᱚᱛᱷᱟ ᱞᱮᱠᱟ, ᱱᱚᱨᱚᱵᱚᱞᱤ ᱞᱮᱠᱟ, ᱵᱟᱞᱞᱚ ᱵᱤᱵᱟᱦᱚ ᱞᱮᱠᱟ, ᱱᱚᱝᱠᱟᱱᱟᱜ ᱡᱟᱦᱟᱸ ᱛᱤᱱᱟᱹᱜ ᱠᱨᱟᱭᱤᱢ ᱠᱮᱥ ᱪᱷᱟᱹᱛᱤᱠ ᱠᱚᱣᱟᱜ ᱛᱟᱦᱮᱸ ᱠᱟᱱᱟ, ᱡᱚᱛᱚ ᱤᱝᱨᱮᱡᱽ ᱠᱚ ᱚᱱᱟ ᱠᱚ ᱵᱚᱱᱫ ᱠᱮᱫ ᱛᱟᱠᱚᱣᱟ ᱠᱚ᱾ ᱢᱮᱱᱠᱷᱟᱱ ᱟᱵᱚ ᱟᱹᱫᱤᱵᱟᱹᱥᱤ ᱥᱟᱱᱛᱟᱲ ᱦᱚᱯᱚᱱᱟᱜ ᱫᱚ ᱚᱠᱟᱴᱟᱜ ᱨᱟᱹᱭᱨᱤᱛ ᱥᱮ ᱟᱹᱨᱤᱪᱟᱹᱞᱤ ᱦᱚᱸ ᱵᱨᱤᱴᱤᱥ ᱠᱚ ᱵᱟᱠᱚ ᱵᱚᱱᱫ ᱫᱟᱲᱮ ᱟᱠᱟᱫᱟ᱾ ᱪᱮᱫᱟᱜ ᱥᱮ ᱡᱚᱛᱚ ᱠᱷᱚᱱᱟᱜ ᱥᱚᱨᱮᱥ ᱨᱟᱭᱨᱤᱛ ᱟᱨ ᱟᱹᱨᱤᱪᱟᱹᱞᱤ ᱫᱚ ᱟᱵᱚᱣᱟᱜ ᱢᱮᱱᱟᱜᱼᱟ, ᱟᱵᱚᱣᱟᱜ ᱠᱟᱱ ᱜᱮᱭᱟ᱾ ᱚᱱᱟ ᱠᱟᱨᱚᱱ ᱛᱮ ᱱᱩᱠᱩ ᱤᱝᱨᱮᱡᱽ ᱵᱟᱠᱚ ᱵᱚᱱᱫ ᱟᱠᱟᱫ ᱛᱟᱵᱚᱱᱟ᱾ ᱛᱚ ᱱᱚᱝᱠᱟᱱᱟᱜ ᱠᱟᱛᱷᱟ ᱵᱟᱞᱤ ᱫᱤᱥᱚᱢ ᱯᱟᱨᱜᱟᱱᱟᱭ ᱞᱟᱹᱭ ᱦᱚᱪᱚᱭᱮᱫᱼᱟ᱾ ᱢᱮᱱᱠᱷᱟᱱ ᱟᱵᱚ ᱥᱟᱱᱟᱢ ᱜᱟᱛᱮ ᱠᱚ ᱵᱤᱪᱟᱹᱨᱚᱜ ᱫᱚᱨᱠᱟᱨ ᱠᱟᱱᱟ᱾ ᱱᱚᱣᱟ ᱫᱷᱟᱹᱨᱛᱤ ᱨᱮ ᱵᱚ ᱢᱮᱱ ᱫᱟᱲᱮᱭᱟᱜᱼᱟ, ᱡᱟᱦᱟᱸ ᱛᱤᱱᱟᱹᱜ ᱡᱟᱹᱛᱤ ᱥᱚᱢᱟᱡᱽ ᱢᱮᱱᱟᱜ ᱠᱚᱣᱟ, ᱡᱚᱛᱚ ᱦᱚᱲᱟᱜ ᱜᱮ ᱯᱚᱨᱚᱢᱯᱚᱨᱟ ᱢᱮᱱᱟᱜᱼᱟ, ᱨᱩᱲᱤ ᱯᱨᱚᱛᱷᱟ ᱢᱮᱱᱟᱜᱼᱟ᱾ ᱯᱚᱨᱚᱢᱯᱚᱨᱟ ᱢᱮᱱᱛᱮ ᱪᱮᱫ ᱵᱚ ᱵᱩᱡᱷᱟᱹᱣᱮᱫᱼᱟ? ᱵᱚᱝᱥᱚ ᱯᱚᱨ ᱵᱚᱝᱥᱚ ᱡᱟᱦᱟᱸ ᱦᱮᱡ ᱟᱹᱜᱩ ᱟᱠᱟᱱᱟ, ᱚᱱᱟ ᱜᱮᱵᱚ ᱢᱮᱛᱟᱜ ᱠᱟᱱᱟ ᱯᱚᱨᱚᱢᱯᱚᱨᱟ᱾ ᱟᱵᱚ ᱥᱚᱢᱟᱡᱽ ᱨᱮ ᱡᱟᱦᱟᱸ ᱞᱮᱠᱟ ᱥᱚᱥᱟᱥᱚᱱ ᱵᱮᱱᱟᱣ ᱟᱠᱟᱱᱟ, ᱟᱵᱚᱨᱮᱱ ᱟᱹᱜᱤᱞ ᱦᱟᱯᱲᱟᱢ ᱠᱚ ᱫᱤᱱ ᱫᱤᱱ ᱛᱮ ᱱᱚᱣᱟ ᱫᱷᱩᱲᱤ ᱫᱷᱟᱹᱨᱛᱤ ᱨᱮ ᱢᱟᱱᱣᱟ ᱠᱚ ᱵᱟᱹᱰ ᱮᱱᱟ, ᱟᱵᱚ ᱥᱟᱱᱛᱟᱲ ᱦᱚᱯᱚᱱ ᱦᱚᱸᱵᱚᱱ ᱵᱟᱹᱰ ᱮᱱᱟ᱾ ᱚᱱᱟ ᱥᱟᱱᱛᱟᱲ ᱥᱚᱢᱟᱡᱽ ᱥᱟᱵ ᱥᱟᱢᱴᱟᱣ ᱜᱩᱴᱭᱟᱹᱣ ᱠᱚ ᱞᱟᱹᱜᱤᱫ ᱟᱵᱚ ᱦᱚᱸ ᱟᱹᱛᱩ ᱚᱲᱟᱜ ᱱᱚᱣᱟ ᱥᱚᱥᱟᱥᱚᱱ ᱵᱮᱵᱚᱥᱛᱷᱟ ᱵᱚ ᱵᱮᱱᱟᱣ ᱠᱮᱜᱼᱟ, ᱡᱟᱦᱟᱸ ᱫᱚ ᱟᱹᱛᱩ ᱚᱲᱟᱜ ᱛᱟᱞᱟᱨᱮ ᱢᱤᱫ ᱛᱮ ᱛᱟᱦᱮᱱ ᱞᱟᱹᱜᱤᱫ ᱛᱮ ᱢᱤᱫᱴᱤᱡ ᱥᱚᱝᱜᱚᱴᱷᱚᱱ ᱥᱮ ᱵᱚ ᱢᱮᱱ ᱫᱟᱲᱮᱭᱟᱜᱼᱟ ᱢᱟᱹᱡᱷᱤ ᱵᱮᱵᱚᱥᱛᱷᱟ ᱠᱚ ᱵᱮᱱᱟᱣ ᱠᱮᱜᱼᱟ, ᱡᱟᱦᱟᱸ ᱫᱚ ᱠᱟᱹᱭᱡᱟᱹ ᱠᱷᱟᱹᱯᱟᱹᱨᱤ ᱛᱩᱯᱩᱫ ᱛᱟᱯᱟᱢ ᱡᱟᱦᱟᱸ ᱜᱮ ᱪᱟᱞᱟᱜ ᱟᱹᱛᱩ ᱦᱚᱲ ᱠᱚ ᱵᱤᱪᱟᱹᱨᱟ, ᱚᱱᱟ ᱪᱮᱛᱟᱱ ᱨᱮ ᱢᱟᱹᱡᱷᱤ ᱦᱟᱲᱟᱢ ᱚᱱᱟ ᱯᱷᱚᱭᱥᱚᱞᱟᱭ ᱮᱢᱟ᱾ ᱛᱚ ᱡᱟᱦᱟᱸ ᱛᱤᱱ ᱨᱮ ᱟᱵᱚ ᱥᱟᱱᱛᱟᱲ ᱥᱟᱶᱛᱟ ᱨᱮ ᱮᱴᱟᱜ ᱪᱷᱟᱹᱛᱤᱠ ᱵᱟᱠᱚ ᱛᱟᱦᱮᱸ ᱠᱟᱱ ᱨᱮ, ᱩᱱ ᱫᱚ ᱱᱚᱣᱟ ᱯᱚᱨᱚᱢᱯᱚᱨᱟ, ᱱᱚᱣᱟ ᱥᱚᱥᱟᱥᱚᱱ ᱵᱮᱵᱚᱥᱛᱷᱟ ᱫᱚ ᱟᱹᱰᱤ ᱵᱮᱥ, ᱟᱹᱰᱤ ᱟᱹᱰᱤ ᱱᱟᱯᱟᱭ ᱟᱵᱚ ᱥᱚᱢᱟᱡᱽ ᱨᱮ ᱪᱟᱞᱟᱜ ᱠᱟᱱ ᱛᱟᱦᱮᱱᱟ᱾ ᱪᱮᱫᱟᱜ ᱥᱮ ᱡᱟᱦᱟᱸᱭ ᱦᱚᱲ ᱡᱟᱦᱟᱱᱟᱜ ᱠᱟᱹᱭ ᱞᱮᱠᱷᱟᱡ, ᱵᱟᱹᱲᱤᱡ ᱞᱮᱠᱷᱟᱡ, ᱥᱮ ᱵᱟᱭ ᱠᱟᱹᱭ ᱟᱠᱟᱫ ᱨᱮᱦᱚᱸ ᱡᱩᱫᱤ ᱩᱱᱤ ᱠᱟᱹᱭ ᱢᱮᱱᱛᱮ ᱵᱚ ᱢᱮᱛᱟᱭᱟ, ᱩᱱᱤ ᱵᱚᱱ ᱦᱮᱸ ᱵᱟᱛᱟᱣ ᱦᱚᱪᱚ ᱫᱟᱲᱮᱣᱟᱭᱟ ᱡᱳᱨ ᱡᱚᱵᱚᱥᱛᱤ᱾ ᱠᱟᱨᱚᱱ ᱥᱟᱢᱟᱡᱤᱠ ᱵᱚᱦᱤᱥᱠᱟᱨ ᱫᱟᱲᱮᱭᱟᱭᱟ ᱵᱚᱱ, ᱵᱟᱨᱚᱱ ᱰᱟᱰᱚᱢ ᱫᱟᱲᱮᱣᱟᱭᱟ ᱵᱚᱱ, ᱮᱠᱟ ᱜᱷᱩᱨᱤᱭᱟᱹ ᱫᱟᱲᱮᱭᱟᱭᱟ ᱵᱚᱱ᱾ ᱟᱨ ᱚᱱᱟ ᱮᱠᱟ ᱜᱷᱩᱨᱤᱭᱟᱹ ᱨᱮ, ᱥᱟᱢᱟᱡᱤᱠ ᱵᱚᱦᱤᱥᱠᱟᱨ ᱨᱮ ᱩᱱᱤ ᱦᱚᱸ ᱵᱟᱫᱽᱫᱷᱚᱜ ᱠᱟᱱ ᱛᱟᱦᱮᱱᱟᱭ᱾ ᱠᱟᱨᱚᱱ ᱩᱱ ᱢᱟ ᱮᱴᱟᱜ ᱪᱷᱟᱹᱛᱤᱠ ᱠᱚ ᱵᱟᱠᱚ ᱛᱟᱦᱮᱸ ᱠᱟᱱᱟ, ᱥᱮ ᱥᱚᱝᱵᱤᱫᱷᱟᱱ ᱦᱚᱸ ᱵᱟᱭ ᱛᱟᱦᱮᱸ ᱠᱟᱱᱟ᱾ ᱮᱸᱰᱮᱠᱷᱟᱱ ᱟᱡ ᱵᱟᱧᱪᱟᱜ ᱞᱟᱹᱜᱤᱫ, ᱟᱭᱟᱜ ᱫᱩᱠ ᱥᱩᱠ ᱨᱮ ᱜᱚᱲᱚ ᱧᱟᱢ ᱞᱟᱹᱜᱤᱫ ᱚᱠᱚᱭᱮ ᱫᱮᱞᱟᱣ ᱟᱠᱚᱣᱟ? ᱚᱱᱟ ᱢᱮᱱᱛᱮ ᱩᱱᱤ ᱡᱟᱦᱟᱸ ᱛᱤᱱᱟᱹᱜ ᱜᱮ ᱰᱟᱸᱰᱚᱢ ᱛᱟᱦᱮᱱ ᱠᱟᱱ ᱛᱟᱦᱮᱱ, ᱚᱱᱟ ᱮᱢ ᱛᱮᱭ ᱵᱟᱫᱽᱫᱷᱚᱜ ᱠᱟᱱ ᱛᱟᱦᱮᱱᱟ᱾ ᱟᱛᱩ ᱥᱮ ᱥᱳᱞᱳ ᱟᱱᱟ ᱵᱟᱦᱮᱨ ᱩᱱᱤ ᱛᱟᱦᱮᱸ ᱨᱮᱱᱟᱜ ᱥᱟᱦᱚᱥ ᱜᱮ ᱛᱟᱭ ᱵᱟᱭ ᱠᱩᱞᱟᱹᱜ ᱠᱟᱱ ᱛᱟᱦᱮᱱᱟ᱾ ᱪᱮᱫᱟᱜ ᱥᱮ ᱩᱱ ᱚᱠᱛᱚ ᱢᱟ ᱥᱚᱝᱵᱤᱫᱷᱟᱱ ᱠᱟᱹᱱᱩᱱ ᱥᱚᱨᱠᱟᱨ ᱪᱤᱞᱤ ᱦᱚᱸ ᱵᱟᱠᱚ ᱛᱟᱦᱮᱸ ᱠᱟᱱᱟ᱾ ᱛᱟᱦᱞᱮ ᱟᱡ ᱚᱠᱚᱭᱮ ᱵᱟᱧᱪᱟᱣᱮᱭᱟᱭ, ᱚᱠᱚᱭᱮ ᱫᱩᱜᱮᱭᱟᱭ ᱟᱭᱟᱜ ᱵᱤᱯᱚᱫ ᱵᱮᱲᱟ ᱨᱮ? ᱟᱨᱚ ᱱᱚᱣᱟ ᱨᱮ ᱟᱨᱦᱚᱸ ᱢᱤᱫᱴᱤᱡ ᱢᱩᱞ ᱠᱟᱨᱚᱱ ᱛᱮ ᱱᱚᱣᱟ ᱧᱮᱞ ᱧᱟᱢᱟ, ᱡᱟᱦᱟᱸ ᱫᱚ ᱟᱵᱚᱣᱟᱜ ᱥᱚᱢᱟᱡᱽ ᱨᱮ ᱱᱤᱛ ᱦᱚᱸ ᱟᱸᱫᱷᱟ ᱯᱟᱹᱛᱭᱟᱹᱣ ᱢᱮᱱᱟᱜ ᱜᱮᱭᱟ, ᱡᱟᱦᱟᱸ ᱫᱚ ᱡᱚᱛᱚ ᱥᱚᱢᱟᱡᱽ ᱨᱮᱜᱮ ᱛᱟᱦᱮᱸ ᱠᱟᱱᱟ, ᱢᱮᱱᱠᱷᱟᱱ ᱮᱴᱟᱜ ᱥᱚᱢᱟᱡᱽ ᱨᱮᱫᱚ ᱵᱟᱹᱭ ᱵᱟᱹᱭ ᱛᱮ ᱱᱚᱣᱟ ᱟᱸᱫᱷᱟ ᱯᱟᱹᱛᱭᱟᱹᱣ ᱪᱟᱵᱟᱭᱮᱱᱟ᱾ ᱢᱮᱱᱠᱷᱟᱱ ᱟᱹᱫᱤᱵᱟᱹᱥᱤ ᱥᱟᱱᱛᱟᱲ ᱥᱟᱶᱛᱟ ᱨᱮ ᱟᱸᱫᱷᱟ ᱯᱟᱹᱛᱭᱟᱹᱣ ᱫᱚ ᱢᱮᱱᱟᱜ ᱜᱮᱭᱟ᱾ ᱛᱚ ᱱᱚᱣᱟ ᱟᱸᱫᱷᱟ ᱯᱟᱹᱛᱭᱟᱹᱣ ᱠᱟᱨᱚᱱ ᱛᱮᱦᱚᱸ ᱟᱹᱛᱩ ᱠᱷᱚᱱᱟᱜ ᱵᱟᱦᱨᱮ ᱥᱮ ᱥᱟᱢᱟᱡᱤᱠ ᱵᱚᱦᱤᱥᱠᱟᱨ ᱨᱮ ᱚᱠᱚᱭ ᱦᱚᱸ ᱛᱟᱦᱮᱸ ᱨᱮᱱᱟᱜ ᱥᱟᱦᱚᱥ ᱛᱟᱠᱚ ᱵᱟᱝ ᱛᱟᱦᱮᱸ ᱠᱟᱱ ᱛᱟᱦᱮᱱᱟ᱾ ᱪᱮᱫᱟᱜ ᱥᱮ ᱱᱚᱜᱼᱚᱭ ᱡᱮ ᱟᱵᱚᱣᱟᱜ ᱟᱹᱛᱩ ᱚᱲᱟᱜ ᱨᱮᱢ ᱛᱟᱦᱮᱸ ᱞᱮᱱᱠᱷᱟᱱ ᱵᱟᱯᱞᱟ, ᱵᱤᱦᱟᱹ, ᱵᱷᱟᱸᱰᱟᱱ, ᱱᱚᱣᱟ ᱨᱮ ᱟᱹᱛᱩ ᱢᱚᱬᱮ ᱦᱚᱲᱟᱜ ᱜᱚᱲᱚ ᱫᱚᱨᱠᱟᱨ ᱢᱮᱱᱟᱜᱼᱟ᱾ ᱠᱟᱨᱚᱱ ᱵᱟᱯᱞᱟ ᱵᱤᱦᱟᱹ ᱨᱮ ᱱᱟᱭᱠᱮᱭ ᱵᱚᱸᱜᱟᱭᱟ, ᱛᱚ ᱵᱟᱭ ᱜᱚᱲᱚᱣᱟᱢ ᱠᱷᱟᱱ ᱟᱢ ᱪᱮᱫ ᱞᱮᱠᱟᱨᱮᱢ ᱯᱟᱨᱚᱢᱟ? ᱟᱨ ᱟᱢ ᱨᱮᱱ ᱦᱚᱯᱚᱱ ᱥᱮ ᱦᱚᱯᱚᱱ ᱮᱨᱟ ᱠᱚ ᱴᱷᱟᱶ ᱠᱚ ᱞᱟᱹᱜᱤᱫ, ᱵᱟᱹᱦᱩ ᱟᱹᱜᱩ ᱠᱚ ᱞᱟᱹᱜᱤᱫ ᱚᱠᱟ ᱟᱹᱛᱩ ᱨᱮᱱ ᱟᱢ ᱥᱟᱞᱟᱜ ᱠᱚ ᱯᱮᱲᱟᱜᱼᱟ? ᱪᱮᱫᱟᱜ ᱥᱮ ᱟᱢ ᱥᱟᱞᱟᱜ ᱯᱮᱲᱟᱜ ᱞᱮᱠᱟᱛᱮ ᱩᱱᱠᱩᱣᱟᱜ ᱦᱚᱸ ᱥᱟᱦᱚᱥ ᱵᱟᱝ ᱦᱩᱭᱩᱜᱼᱟ, ᱪᱮᱫᱟᱜ ᱥᱮ ᱟᱢ ᱫᱚ ᱵᱟᱨᱚᱱ ᱨᱮ ᱢᱮᱱᱟᱜ ᱢᱮᱭᱟ, ᱥᱟᱢᱟᱡᱤᱠ ᱵᱚᱦᱤᱥᱠᱟᱨ ᱨᱮ ᱢᱮᱱᱟᱜ ᱢᱮᱭᱟ᱾ ᱚᱱᱟ ᱠᱟᱨᱚᱱ ᱛᱮ ᱚᱠᱚᱭ ᱦᱚᱸ ᱟᱢ ᱥᱟᱞᱟᱜ ᱯᱮᱲᱟᱜ ᱵᱟᱠᱚ ᱨᱮᱵᱮᱱᱟ᱾ ᱛᱚ ᱦᱚᱸᱜᱼᱚᱭ ᱟᱸᱫᱷᱟ ᱯᱟᱹᱛᱭᱟᱹᱣ ᱨᱮᱱᱟᱜ ᱠᱟᱨᱚᱱ ᱫᱚ ᱱᱚᱣᱟ ᱟᱨᱦᱚᱸ ᱢᱮᱱᱟᱜᱼᱟ, ᱡᱟᱦᱟᱸ ᱫᱚ ᱩᱱ ᱚᱠᱛᱚ ᱨᱮ ᱰᱟᱠᱛᱟᱨ ᱵᱟᱭ ᱛᱟᱦᱮᱸ ᱠᱟᱱ ᱨᱮ, ᱥᱟᱭᱮᱱᱥ ᱵᱟᱝ ᱛᱟᱦᱮᱸ ᱠᱟᱱ ᱨᱮ, ᱨᱩᱣᱟᱹ ᱦᱟᱹᱥᱩ ᱚᱠᱛᱚ ᱨᱮ ᱟᱵᱚ ᱫᱚ ᱜᱩᱨᱩ ᱥᱚᱠᱷᱟ ᱥᱮ ᱡᱟᱱ ᱜᱩᱨᱩ ᱚᱡᱷᱟ ᱠᱩᱵᱨᱟᱹᱡᱽ ᱜᱮᱵᱚ ᱯᱟᱱᱛᱮᱭᱮᱫ ᱠᱚ ᱛᱟᱦᱮᱱᱟ᱾ ᱩᱱ ᱚᱠᱛᱚ ᱨᱮᱫᱚ ᱱᱩᱠᱩ ᱫᱚ ᱰᱟᱠᱛᱟᱨ ᱵᱟᱨᱤ ᱵᱟᱨᱤ ᱠᱚ ᱛᱟᱦᱮᱸ ᱠᱟᱱᱟ, ᱰᱟᱠᱛᱟᱨ ᱵᱟᱨᱟᱵᱟᱨᱤ ᱠᱚ ᱛᱟᱦᱮᱸ ᱠᱟᱱᱟ᱾ ᱪᱮᱫᱟᱜ ᱥᱮ ᱢᱤᱫ ᱦᱚᱲᱮ ᱨᱩᱣᱟᱹ ᱞᱮᱱᱠᱷᱟᱱ ᱱᱤᱛᱟᱜ ᱚᱠᱛᱚ ᱨᱮᱫᱚ ᱰᱟᱠᱛᱟᱨ ᱴᱷᱮᱱᱮᱢ ᱪᱟᱞᱟᱜ ᱠᱟᱱᱟ, ᱦᱚᱥᱯᱤᱴᱟᱞᱮᱢ ᱪᱟᱞᱟᱜ ᱠᱟᱱᱟ, ᱢᱮᱱᱠᱷᱟᱱ ᱩᱱᱟᱜ ᱚᱠᱛᱚ ᱨᱮ ᱟᱢ ᱵᱮᱥᱚᱜ ᱥᱮ ᱱᱟᱯᱟᱭᱚᱜ ᱞᱟᱹᱜᱤᱫ ᱛᱮᱫᱚ ᱢᱤᱫᱴᱤᱡ ᱚᱡᱷᱟ ᱠᱩᱵᱨᱟᱹᱡᱽ ᱥᱮ ᱥᱚᱠᱷᱟ ᱴᱷᱮᱡ ᱟᱢ ᱪᱟᱞᱟᱜ ᱦᱩᱭᱩᱜ ᱛᱟᱢᱟ᱾ ᱛᱚ ᱩᱱᱤ ᱚᱡᱷᱟ ᱥᱚᱠᱷᱟ ᱦᱚᱸ ᱟᱢᱟᱜ ᱵᱟᱭ ᱠᱟᱹᱢᱤᱭᱟ ᱡᱩᱫᱤ ᱵᱟᱨᱚᱱ ᱨᱮᱢ ᱛᱟᱦᱮᱱ ᱠᱷᱟᱱ᱾ ᱪᱮᱫᱟᱜ ᱥᱮ ᱩᱱᱤ ᱦᱚᱸ ᱟᱢᱮ ᱜᱚᱲᱚᱣᱟᱢ ᱠᱷᱟᱱ ᱩᱱᱤ ᱠᱚ ᱵᱟᱨᱚᱱᱮᱭᱟ᱾ ᱚᱱᱟ ᱠᱟᱨᱚᱱ ᱛᱮ ᱩᱱᱤ ᱵᱟᱭ ᱥᱩᱨᱩᱜᱼᱟ᱾ ᱛᱟᱦᱞᱮ ᱟᱢᱟᱜ ᱫᱩᱠ ᱥᱩᱠ ᱨᱮ, ᱨᱩᱣᱟᱹ ᱦᱟᱹᱥᱩᱜ ᱨᱮ ᱟᱢ ᱵᱟᱧᱪᱟᱜ ᱞᱟᱹᱜᱤᱫ, ᱱᱟᱯᱟᱭᱚᱜ ᱞᱟᱹᱜᱤᱫ ᱟᱢ ᱚᱸᱰᱮ ᱠᱷᱚᱱᱟᱜ ᱦᱚᱸᱢ ᱵᱚᱧᱪᱤᱛᱚᱜᱼᱟ᱾ ᱫᱚᱥᱟᱨ, ᱚᱱᱮ ᱡᱮ ᱚᱡᱷᱟ ᱜᱩᱨᱩ ᱥᱚᱠᱷᱟ, ᱡᱟᱱ ᱥᱚᱠᱷᱟ ᱠᱚ ᱟᱢᱟᱜ ᱡᱟᱦᱟᱸ ᱥᱩᱱᱩᱢᱮ ᱧᱮᱞ ᱛᱟᱢᱟ, ᱡᱟᱦᱟᱸ ᱫᱚ ᱟᱢᱨᱮᱱ ᱵᱚᱸᱜᱟ ᱵᱩᱨᱩ ᱠᱚᱭ ᱧᱮᱞ ᱠᱚᱣᱟ, ᱚᱱᱟ ᱛᱟᱞᱟᱛᱮ ᱩᱱᱤᱭ ᱞᱟᱹᱭ ᱟᱢᱟ ᱟᱢᱟᱜ ᱪᱮᱫ ᱵᱩᱜᱤᱭᱟ, ᱪᱮᱫ ᱵᱟᱹᱲᱤᱡ ᱟᱠᱟᱱᱟ, ᱚᱠᱟ ᱥᱮᱫ ᱠᱷᱚᱱᱟᱜ ᱦᱚᱭ ᱦᱤᱸᱥᱤᱫ ᱦᱤᱡᱩᱜ ᱠᱟᱱᱟ, ᱱᱚᱣᱟ ᱠᱚ ᱥᱟᱵ ᱫᱟᱨᱟᱢ ᱞᱟᱹᱜᱤᱫ ᱩᱱᱤᱭᱟᱜ ᱠᱟᱹᱢᱤ ᱚᱠᱛᱚ ᱨᱮ ᱟᱹᱛᱩ ᱦᱚᱲᱟᱜ ᱫᱚᱨᱠᱟᱨ ᱢᱮᱱᱟᱜᱼᱟ, ᱜᱚᱲᱚ ᱢᱮᱱᱟᱜᱼᱟ᱾ ᱯᱟᱸᱡᱟ ᱯᱟᱱᱛᱮ ᱨᱮ ᱟᱹᱛᱩ ᱦᱚᱲᱟᱜ ᱜᱚᱲᱚ ᱢᱮᱱᱟᱜᱼᱟ᱾ ᱟᱵᱚ ᱥᱟᱱᱟᱢ ᱵᱚᱱ ᱵᱟᱲᱟᱭ ᱜᱮᱭᱟ, ᱚᱡᱷᱟ ᱥᱚᱠᱷᱟ ᱴᱷᱮᱱᱮᱢ ᱪᱟᱞᱟᱣ ᱞᱮᱱᱠᱷᱟᱱ ᱩᱱᱤ ᱞᱟᱹᱭ ᱟᱢᱟᱭ ᱱᱚᱛᱮᱱᱟᱜ ᱪᱟᱞᱚᱱ, ᱚᱱᱛᱮᱱᱟᱜ ᱪᱟᱞᱚᱱ᱾ ᱛᱚ ᱚᱱᱟ ᱞᱟᱹᱜᱤᱫ ᱡᱩᱫᱤ ᱵᱟᱝ ᱴᱷᱟᱹᱣᱠᱟᱹᱜᱼᱟ, ᱟᱹᱛᱩ ᱦᱚᱲ ᱦᱚᱸ ᱥᱩᱱᱩᱢ ᱥᱟᱠᱟᱢ ᱠᱚ ᱮᱢᱟ ᱠᱚᱣᱟ ᱟᱨ ᱩᱱᱠᱩ ᱫᱤᱥᱚᱢ ᱫᱟᱬᱟ ᱠᱟᱛᱮ ᱠᱚ ᱧᱮᱞ ᱯᱟᱱᱛᱮ ᱟᱹᱜᱩᱭᱟ᱾ ᱢᱮᱱᱠᱷᱟᱱ ᱱᱚᱜᱼᱚ ᱱᱟ ᱠᱚ ᱡᱮ ᱟᱸᱫᱷᱟ ᱯᱟᱹᱛᱭᱟᱹᱣ ᱡᱤᱱᱤᱥ ᱢᱮᱱᱟᱜᱼᱟ, ᱛᱚ ᱩᱱ ᱚᱠᱛᱚ ᱨᱮᱫᱚ ᱱᱚᱝᱠᱟᱱᱟᱜ ᱫᱩᱠ ᱵᱮᱲᱟ ᱨᱮ, ᱨᱩᱣᱟᱹ ᱦᱟᱹᱥᱩ ᱚᱠᱛᱚ ᱨᱮ ᱚᱠᱚᱭᱮ ᱜᱚᱲᱚ ᱟᱢᱟᱭ, ᱚᱠᱚᱭ ᱟᱢ ᱱᱚᱣᱟ ᱫᱩᱠ ᱡᱤᱣᱤ ᱨᱮ ᱥᱩᱠᱮ ᱥᱮ ᱱᱟᱯᱟᱭ ᱛᱮ ᱛᱟᱦᱮᱱ ᱞᱟᱹᱜᱤᱫ ᱮ ᱜᱚᱲᱚ ᱟᱢᱟ? ᱚᱱᱟ ᱠᱟᱨᱚᱱ ᱛᱮᱦᱚᱸ ᱟᱵᱚᱨᱮᱱ ᱡᱟᱦᱟᱸᱭ ᱠᱟᱹᱭ ᱟᱠᱟᱫ ᱟᱨ ᱵᱟᱭ ᱠᱟᱹᱭ ᱟᱠᱟᱫ, ᱡᱩᱫᱤ 16 ᱟᱱᱟ ᱚᱱᱟ ᱪᱮᱛᱟᱱ ᱨᱮ ᱨᱟᱹᱭ ᱮ ᱮᱢ ᱟᱠᱟᱫᱼᱟ, ᱡᱩᱨᱤᱢᱟᱱᱟ ᱥᱮ ᱰᱟᱸᱰᱚᱢ ᱨᱮᱱᱟᱜ ᱠᱟᱛᱷᱟ ᱩᱱᱤ ᱮᱢ ᱛᱮᱭ ᱵᱚᱲᱦᱮᱜ ᱠᱟᱱ ᱛᱟᱦᱮᱱᱟ᱾ ᱥᱟᱞᱟᱜ ᱛᱮ ᱟᱵᱚ ᱥᱟᱱᱛᱟᱲ ᱥᱟᱶᱛᱟ ᱨᱮᱱ ᱦᱚᱲ ᱢᱟ ᱠᱟᱹᱢᱤ ᱡᱚᱝ ᱦᱚᱲ ᱠᱟᱱᱟ ᱵᱚᱱ, ᱱᱟᱞᱦᱟ ᱛᱩᱢᱟᱹᱞ ᱨᱮᱱ ᱦᱚᱲ ᱠᱟᱱᱟ ᱵᱚᱱ, ᱞᱮᱠᱤᱱ ᱥᱟᱢᱟᱡᱤᱠ ᱵᱚᱦᱤᱥᱠᱟᱨ ᱮᱢ ᱛᱟᱦᱮᱸ ᱞᱮᱱᱠᱷᱟᱱ ᱟᱢᱟᱜ ᱟᱯᱟᱥᱩᱞᱚᱜ ᱞᱟᱹᱜᱤᱫ, ᱠᱟᱹᱢᱤ ᱠᱟᱹᱥᱱᱤ ᱞᱟᱹᱜᱤᱫ ᱚᱠᱚᱭ ᱦᱚᱸ ᱵᱟᱭ ᱫᱮᱞᱟᱣᱟᱢᱟ᱾ ᱛᱚ ᱟᱢ ᱨᱮᱸᱜᱮᱡ ᱛᱮ ᱴᱷᱩᱨᱮᱢ ᱜᱩᱡᱩᱜᱼᱟ, ᱵᱟᱢ ᱠᱟᱹᱢᱤ ᱟᱹᱥᱩᱞ ᱫᱟᱲᱮᱭᱟᱜᱼᱟ᱾ ᱱᱚᱣᱟ ᱠᱟᱨᱚᱱ ᱛᱮᱦᱚᱸ ᱩᱱ ᱥᱟᱢᱟᱡᱤᱠ ᱵᱚᱦᱤᱥᱠᱟᱨ ᱨᱮ ᱛᱟᱦᱮᱸ ᱨᱮᱱᱟᱜ ᱥᱟᱦᱚᱥ ᱵᱟᱭ ᱛᱟᱦᱮᱸ ᱠᱟᱱ ᱛᱟᱠᱚᱣᱟ᱾ ᱢᱮᱱᱠᱷᱟᱱ ᱱᱤᱛ ᱫᱚ ᱵᱷᱟᱨᱚᱛ ᱫᱤᱥᱚᱢ ᱥᱟᱹᱫᱷᱤᱱ ᱟᱠᱟᱱᱟ, ᱵᱷᱟᱨᱚᱛ ᱨᱮᱱᱟᱜ ᱥᱚᱝᱵᱤᱫᱷᱟᱱ ᱦᱚᱸ ᱵᱮᱱᱟᱣ ᱟᱠᱟᱱᱟ, ᱡᱟᱦᱟᱸ ᱫᱚ ᱡᱚᱛᱚ ᱡᱟᱹᱛᱤ ᱠᱚ ᱞᱟᱹᱜᱤᱫ, ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱡᱟᱹᱛᱤ ᱢᱮᱱᱟᱜᱼᱟ, ᱥᱟᱱᱟᱢ ᱡᱟᱹᱛᱤ ᱠᱚ ᱞᱟᱹᱜᱤᱫ ᱜᱮ ᱵᱟᱨᱟᱵᱟᱨᱤ ᱜᱮᱭᱟ᱾ ᱚᱱᱟ ᱞᱟᱹᱜᱤᱫ ᱱᱤᱛᱚᱜ ᱠᱟᱹᱭᱡᱟᱹ ᱠᱷᱟᱹᱯᱟᱹᱨᱤ, ᱫᱩᱠ ᱥᱩᱠ, ᱱᱮᱭᱟᱣ ᱞᱟᱹᱜᱤᱫ ᱫᱚ ᱱᱤᱛᱚᱜ ᱠᱳᱨᱴ, ᱦᱟᱭ ᱠᱳᱨᱴ ᱟᱨ ᱥᱩᱯᱨᱤᱢ ᱠᱳᱨᱴ ᱢᱮᱱᱟᱜᱼᱟ ᱱᱮᱭᱟᱭ ᱧᱟᱢ ᱞᱟᱹᱜᱤᱫ ᱛᱮ᱾ ᱛᱚ ᱛᱮᱦᱮᱧ ᱚᱱᱟ ᱠᱟᱨᱚᱱ ᱛᱮᱵᱚᱱ ᱧᱮᱞ ᱫᱟᱲᱮᱭᱟᱜ ᱠᱟᱱᱟ, ᱵᱚᱨᱛᱚᱢᱟᱱ ᱥᱚᱢᱚᱭ ᱨᱮ ᱟᱹᱰᱤᱜᱟᱱ ᱦᱚᱲ ᱠᱚ ᱱᱤᱛ ᱥᱟᱢᱟᱡᱤᱠ ᱵᱚᱦᱤᱥᱠᱟᱨ ᱠᱟᱛᱮ ᱦᱚᱸ ᱢᱮᱱᱟᱜ ᱠᱚᱣᱟ᱾ ᱟᱛᱳ ᱨᱮ ᱡᱩᱫᱤ ᱡᱚᱵᱚᱨ ᱡᱚᱥᱛᱤ ᱠᱚ ᱵᱟᱨᱚᱱᱮ ᱠᱟᱱᱟ ᱥᱮ ᱰᱟᱸᱰᱚᱢᱮ ᱠᱟᱱᱟ, ᱮᱠ ᱜᱷᱩᱨᱤᱭᱟᱹ ᱠᱟᱭ ᱠᱟᱱᱟ ᱠᱚ, ᱛᱟᱹᱣ ᱨᱮᱦᱚᱸ ᱟᱡ ᱮᱠᱞᱟ ᱜᱮᱭ ᱛᱟᱦᱮᱱ ᱠᱟᱱᱟ᱾ ᱟᱵᱚ ᱱᱤᱛ ᱵᱚ ᱧᱮᱞ ᱫᱟᱲᱮᱭᱟᱜ ᱠᱟᱱ ᱜᱮᱭᱟ, ᱢᱮᱱᱠᱷᱟᱱ ᱥᱟᱢᱟᱡᱤᱠ ᱵᱚᱦᱤᱥᱠᱟᱨ ᱛᱮ ᱟᱵᱚ ᱥᱟᱱᱛᱟᱲ ᱥᱟᱶᱛᱟ ᱨᱮᱱ ᱥᱟᱱᱟᱢ ᱜᱟᱛᱮ ᱠᱚ ᱟᱵᱚ ᱵᱚ ᱵᱤᱪᱟᱹᱨ ᱢᱟᱥᱮ, ᱟᱵᱚᱣᱟᱜ ᱠᱷᱚᱛᱤ ᱥᱮ ᱞᱟᱵᱷ ᱦᱩᱭᱩᱜ ᱠᱟᱱᱟ᱾ ᱤᱧ ᱫᱩᱧ ᱢᱮᱱᱟ ᱯᱩᱨᱟᱹ ᱜᱮ ᱟᱵᱚᱣᱟᱜ ᱠᱷᱚᱛᱤ ᱜᱮ ᱦᱩᱭᱩᱜ ᱠᱟᱱᱟ ᱱᱚᱣᱟ ᱵᱟᱨᱚᱱ ᱰᱟᱸᱰᱚᱢ ᱠᱟᱨᱚᱱ ᱛᱮ᱾ ᱛᱮᱦᱮᱧ ᱵᱟᱨᱚᱱ ᱰᱟᱸᱰᱚᱢ ᱠᱟᱨᱚᱱ ᱛᱮᱜᱮ ᱟᱵᱚᱨᱮᱱ ᱠᱷᱮᱨᱣᱟᱞ ᱥᱟᱶᱛᱟ ᱨᱮᱱ ᱢᱟᱹᱱᱢᱤ ᱠᱚ ᱮᱴᱟᱜ ᱮᱴᱟᱜ ᱫᱷᱚᱨᱚᱢ ᱥᱮ ᱮᱴᱟᱜ ᱮᱴᱟᱜ ᱥᱚᱢᱟᱡᱽ ᱛᱮᱠᱚ ᱪᱟᱞᱟᱜ ᱠᱟᱱᱟ, ᱪᱟᱞᱟᱜ ᱛᱮᱠᱚ ᱵᱚᱲᱦᱮᱜ ᱠᱟᱱᱟ᱾ ᱪᱮᱫᱟᱜ ᱥᱮ ᱛᱮᱦᱮᱧ ᱟᱢᱟᱜ ᱥᱚᱢᱟᱡᱽ ᱨᱮ ᱱᱚᱝᱠᱟᱱ ᱵᱮᱢᱚᱛᱞᱚᱵ, ᱵᱮᱟᱭᱤᱱ ᱵᱷᱟᱵᱮ ᱡᱩᱫᱤ ᱟᱢ ᱩᱱᱤᱢ ᱡᱩᱨᱤᱢᱟᱱᱟᱭᱮᱭᱟ, ᱰᱟᱸᱰᱚᱢᱮᱭᱟ, ᱮᱸᱰᱮᱠᱷᱟᱱ ᱛᱚ ᱩᱱᱤ ᱵᱟᱭ ᱛᱟᱦᱮᱸ ᱫᱟᱲᱮᱭᱟᱜᱼᱟ᱾ ᱥᱟᱞᱟᱜ ᱛᱮ ᱟᱵᱚᱣᱟᱜ ᱥᱟᱢᱟᱡᱤᱠ ᱵᱚᱦᱤᱥᱠᱟᱨ ᱥᱮ ᱥᱚᱥᱟᱥᱚᱱ ᱨᱮᱱᱟᱜ ᱡᱟᱦᱟᱸ ᱵᱤᱪᱟᱹᱨ ᱫᱷᱟᱨᱟ ᱠᱟᱱ ᱛᱟᱵᱚᱱᱟ, ᱱᱤᱛᱟᱜ ᱡᱩᱜᱽ ᱨᱮ ᱛᱤᱱᱟᱹᱜ ᱱᱟᱯᱟᱭ ᱦᱩᱭ ᱫᱟᱲᱮᱭᱟᱜ ᱠᱟᱱᱟ᱾ ᱛᱮᱦᱮᱧ ᱫᱚᱨᱠᱚᱴᱤᱭᱟᱹ ᱟᱹᱛᱩ ᱨᱮᱱᱟᱜ ᱜᱮ ᱡᱩᱫᱤ ᱵᱚᱱ ᱢᱮᱱᱟ ᱡᱮ 18 ᱥᱟᱞ ᱢᱟᱲᱟᱝ ᱨᱮ ᱩᱱᱤ ᱠᱚ ᱥᱟᱢᱟᱡᱤᱠ ᱵᱚᱦᱤᱥᱠᱟᱨ ᱞᱮᱫᱮᱭᱟ, ᱢᱮᱱᱠᱷᱟᱱ ᱱᱤᱛᱚᱜ ᱵᱟᱞᱮ ᱫᱤᱥᱚᱢ ᱯᱟᱨᱜᱟᱱᱟ ᱥᱟᱞᱟᱜ ᱛᱮ ᱟᱨᱦᱚᱸ ᱟᱭᱢᱟ ᱯᱟᱨᱜᱟᱱᱟ ᱚᱸᱰᱮ ᱵᱤᱪᱟᱹᱨᱮᱫ ᱜᱮᱭᱟ ᱠᱚ᱾ ᱢᱮᱱᱠᱷᱟᱱ ᱥᱟᱹᱨᱤ ᱜᱮ ᱠᱤ ᱫᱚᱨᱠᱚᱴᱤᱭᱟᱹ ᱟᱹᱛᱩ ᱨᱮᱱ ᱡᱟᱦᱟᱸᱭ ᱯᱤᱲᱤᱛ ᱯᱚᱨᱤᱵᱟᱨ ᱠᱟᱱᱟᱭ, ᱩᱱᱤ ᱜᱮ ᱠᱤ ᱫᱳᱥᱤᱫᱟᱨ ᱠᱟᱱᱟᱭ? ᱩᱱᱤᱭᱟᱜ ᱜᱮ ᱵᱷᱩᱞ ᱢᱮᱱᱟᱜ ᱛᱟᱭᱟ? ᱛᱚ ᱵᱷᱩᱞ ᱢᱮᱱᱟᱜ ᱠᱟᱭ ᱠᱷᱟᱡ ᱫᱚ ᱪᱮᱫᱟᱜ ᱱᱤᱛ ᱦᱟᱹᱵᱤᱡ ᱩᱱᱠᱩ ᱵᱟᱞᱮ ᱫᱤᱥᱚᱢ ᱯᱟᱨᱜᱟᱱᱟ ᱟᱨ ᱡᱟᱦᱟᱸᱭ ᱠᱚ ᱵᱟᱝ ᱯᱟᱨᱜᱟᱱᱟ ᱚᱸᱰᱮᱱᱟᱜ ᱟᱹᱛᱩ, ᱚᱱᱟ ᱟᱹᱛᱩ ᱨᱮᱱᱟᱜ ᱠᱚ ᱵᱤᱪᱟᱹᱨ ᱥᱟᱱᱟᱭᱮᱫ ᱠᱚᱣᱟ? ᱮᱸᱰᱮᱠᱷᱟᱱ ᱪᱮᱫᱟᱜ ᱩᱱᱤᱭᱟᱜ ᱢᱮᱱᱫᱚ ᱯᱤᱲᱤᱛ ᱯᱚᱨᱤᱵᱟᱨᱟᱜ ᱪᱮᱫ ᱪᱮᱫ ᱠᱚ ᱠᱟᱹᱭ ᱟᱠᱟᱫᱟᱭ, ᱯᱨᱚᱢᱟᱱ ᱥᱮ ᱰᱚᱠᱩᱢᱮᱱᱴ ᱥᱟᱞᱟᱜ ᱵᱟᱠᱚ ᱫᱮᱠᱷᱟᱣ ᱮᱫᱟ ᱡᱮ ᱵᱷᱟᱞᱟ ᱟᱢ ᱫᱚ ᱱᱚᱣᱟ ᱱᱚᱣᱟ ᱠᱚ ᱟᱢᱮᱢ ᱜᱟᱹᱞᱛᱤ ᱟᱠᱟᱫᱟ, ᱚᱱᱟ ᱠᱟᱨᱚᱱ ᱛᱮ ᱟᱢ ᱱᱚᱰᱮᱱ ᱠᱚ ᱟᱹᱛᱩ ᱦᱚᱲ ᱠᱚ ᱥᱟᱢᱟᱡᱤᱠ ᱵᱚᱦᱤᱥᱠᱟᱨ ᱟᱠᱟᱫ ᱢᱮᱭᱟ ᱥᱮ ᱱᱤᱱᱟᱹᱜ ᱴᱟᱠᱟ ᱟᱢ ᱠᱚ ᱡᱩᱨᱤᱢᱟᱱᱟᱣ ᱟᱠᱟᱫ ᱢᱮᱭᱟ᱾ ᱛᱚ ᱚᱱᱟ ᱦᱚᱸᱛᱚ ᱫᱮᱠᱷᱟᱣ ᱦᱩᱭᱩᱜ ᱛᱟᱵᱚᱱᱟ᱾ ᱥᱟᱞᱟᱜ ᱛᱮ ᱱᱚᱣᱟ ᱦᱚᱸ ᱫᱮᱠᱷᱟᱣ ᱫᱚᱨᱠᱟᱨ ᱠᱟᱱᱟ ᱡᱮ ᱚᱠᱟ ᱚᱠᱟ ᱫᱷᱟᱨᱟ ᱨᱮ ᱛᱤᱱᱟᱹᱜ ᱡᱩᱨᱤᱢᱟᱱᱟ ᱢᱮᱱᱟᱜᱼᱟ, ᱪᱮᱫ ᱞᱮᱠᱟᱱᱟᱜ ᱥᱟᱡᱟ ᱢᱮᱱᱟᱜᱼᱟ᱾ ᱛᱤᱦᱤᱧ ᱚᱠᱚᱭ ᱢᱟᱹᱡᱷᱤ ᱯᱟᱨᱜᱟᱱᱟ ᱠᱚ ᱞᱟᱹᱭ ᱫᱟᱲᱮᱭᱟᱛᱟ ᱵᱚᱱᱟ, ᱱᱚᱣᱟ ᱦᱚᱸ ᱯᱟᱞᱮᱱ ᱥᱳᱥᱟᱞ ᱢᱤᱰᱤᱭᱟ ᱨᱮ ᱟᱵᱚ ᱫᱮᱠᱷᱟᱣ ᱢᱟᱥᱮ᱾ ᱛᱤᱦᱤᱧ ᱵᱷᱟᱨᱚᱛ ᱥᱚᱝᱵᱤᱫᱷᱟᱱ ᱟᱫᱷᱟᱨ ᱛᱮ ᱡᱟᱦᱟᱸ high court, supreme court, court ᱪᱟᱞᱟᱜ ᱠᱟᱱ ᱫᱚ, ᱱᱚᱰᱮ ᱫᱚ ᱯᱨᱚᱛᱤᱴᱤ ᱟᱨᱴᱤᱠᱮᱞ ᱟᱛᱮᱫ ᱢᱤᱫᱴᱟᱝ ᱫᱷᱟᱨᱟᱵᱟᱦᱤᱠ ᱵᱷᱟᱵᱮ ᱢᱤᱫᱴᱟᱝ ᱟᱹᱱ ᱟᱹᱨᱤ ᱠᱚ ᱛᱚᱞ ᱟᱠᱟᱫᱟ᱾ ᱡᱟᱦᱟᱸᱭ ᱢᱤᱫᱴᱤᱡ ᱠᱨᱟᱭᱤᱢ ᱟᱠᱟᱫᱟᱭ ᱡᱩᱫᱤ, ᱩᱱᱤ ᱪᱮᱫ ᱞᱮᱠᱟ ᱵᱷᱟᱵᱽᱛᱮ ᱠᱨᱟᱭᱤᱢ ᱟᱠᱟᱫᱟ, ᱛᱤᱱᱟᱹᱜ ᱛᱤᱱᱟᱹᱜ ᱟᱫᱷᱟᱨ ᱛᱮ ᱩᱱᱤᱭᱟᱜ ᱠᱮᱥ ᱞᱟᱜᱟᱜ ᱠᱟᱱ ᱛᱟᱭᱟ, ᱚᱱᱟ ᱦᱤᱥᱟᱹᱵ ᱛᱮ ᱩᱱᱤᱭᱟᱜ ᱥᱟᱡᱟ ᱥᱮ ᱡᱚᱨᱤᱢᱟᱱᱟᱭ ᱧᱟᱢᱟ᱾ ᱢᱮᱱᱠᱷᱟᱱ ᱟᱵᱚᱣᱟᱜ ᱥᱟᱱᱛᱟᱲ ᱥᱟᱶᱛᱟ ᱨᱮ ᱱᱩᱱᱟᱹᱜ ᱢᱟᱨᱮ ᱥᱚᱥᱟᱥᱚᱱ ᱨᱮᱦᱚᱸ ᱱᱤᱛ ᱦᱟᱹᱵᱤᱡ ᱪᱮᱫᱟᱜ ᱱᱚᱝᱠᱟᱱᱟᱜ ᱠᱟᱛᱷᱟ ᱟᱵᱚ ᱵᱟᱵᱚ ᱯᱩᱥᱴᱟᱹᱣ ᱫᱟᱲᱮᱭᱟᱜ ᱠᱟᱱᱟ? ᱛᱮᱦᱮᱧ ᱡᱩᱫᱤ ᱢᱤᱫᱴᱮᱡ ᱮᱠᱡᱟᱢᱯᱮᱞ ᱞᱮᱠᱟ ᱵᱚᱱ ᱞᱟᱹᱭᱟ, ᱡᱮ ᱯᱟᱹᱦᱤᱞ ᱠᱟᱛᱷᱟᱭ ᱠᱚ ᱞᱟᱹᱭᱟ, ᱡᱟᱦᱟᱸ ᱛᱤᱱᱨᱮ ᱥᱚᱝᱵᱤᱫᱷᱟᱱ ᱵᱟᱭ ᱛᱟᱦᱮᱸ ᱠᱟᱱᱟ, ᱪᱷᱟᱹᱛᱤᱠ ᱵᱟᱠᱚ ᱛᱟᱦᱮᱱ ᱠᱟᱱᱟ, ᱩᱱ ᱚᱠᱛᱚ ᱨᱮ ᱟᱵᱚ ᱥᱚᱢᱟᱡᱽ ᱨᱮ ᱱᱚᱝᱠᱟᱱᱟᱜ ᱜᱷᱚᱴᱚᱱᱟ ᱠᱚ ᱜᱷᱚᱴᱟᱜ ᱠᱟᱱ ᱛᱟᱦᱮᱱ ᱜᱮᱭᱟ, ᱡᱟᱦᱟᱸ ᱫᱚ ᱚᱠᱚᱭ ᱠᱚᱲᱟ ᱦᱚᱯᱚᱱ ᱪᱚᱝ ᱢᱤᱫ ᱛᱤᱨᱞᱟᱹᱭ ᱧᱮᱞ ᱠᱮᱫᱮᱭᱟ ᱟᱨᱮ ᱠᱩᱥᱤᱭᱟᱫᱮ ᱠᱷᱟᱱ, ᱩᱱᱤ ᱡᱚᱵᱚᱨ ᱡᱚᱥᱛᱤ ᱤᱛᱩᱫ ᱥᱤᱸᱫᱩᱨ ᱠᱮᱫᱮᱭᱟ᱾ ᱢᱮᱱᱠᱷᱟᱱ ᱩᱱ ᱚᱠᱛᱚ ᱨᱮ ᱱᱚᱝᱠᱟᱱᱟᱜ ᱵᱤᱪᱟᱹᱨ ᱠᱚ ᱞᱟᱹᱭᱮᱫ ᱛᱟᱦᱮᱱᱟ ᱡᱮ ᱩᱱᱤ ᱠᱚᱲᱟ ᱦᱚᱯᱚᱱ ᱥᱟᱵ ᱫᱩᱲᱩᱵ ᱠᱟᱛᱮ ᱵᱤᱪᱟᱹᱨ ᱨᱮᱠᱚ ᱫᱩᱲᱩᱵ ᱠᱟᱱ ᱛᱟᱦᱮᱱᱟ ᱟᱨ ᱠᱚ ᱞᱟᱹᱭᱮᱫ ᱛᱟᱦᱮᱱᱟ ᱡᱮ ᱟᱢ ᱱᱩᱭ ᱫᱚᱦᱚᱭᱮ ᱦᱩᱭᱩᱜ ᱛᱟᱢᱟ, ᱪᱮᱫᱟᱜ ᱥᱮ ᱟᱢᱮᱢ ᱤᱛᱩᱫ ᱥᱤᱸᱫᱩᱨ ᱟᱠᱟᱫᱮ ᱡᱚᱵᱚᱨ ᱡᱚᱥᱛᱤ᱾ ᱩᱱᱤ ᱠᱚᱲᱟ ᱦᱚᱯᱚᱱ ᱢᱟ ᱱᱤᱭᱟᱹ ᱜᱮᱭ ᱢᱮᱱᱮᱫ ᱛᱟᱦᱮᱱᱟ, ᱦᱮᱸ, ᱤᱧ ᱫᱚᱦᱚᱭᱮᱭᱟᱹᱧ, ᱤᱛᱩᱫ ᱥᱤᱸᱫᱩᱨ ᱟᱠᱟᱫᱮᱭᱟᱹᱧ, ᱤᱧᱤᱧ ᱫᱚᱦᱚᱭᱮᱭᱟ᱾ ᱛᱚ ᱩᱱᱤ ᱡᱟᱦᱟᱸᱭ ᱠᱩᱲᱤ ᱦᱚᱯᱚᱱ ᱯᱟᱥᱴᱟ ᱨᱮᱱ ᱥᱮ ᱠᱩᱲᱤ ᱦᱚᱯᱚᱱ ᱦᱚᱸᱠᱚ ᱢᱮᱛᱟᱭ ᱠᱟᱱ ᱛᱟᱦᱮᱱᱟ, ᱛᱚ ᱧᱮᱞ ᱢᱮ, ᱟᱢ ᱦᱚᱸᱛᱚ ᱡᱟᱦᱟᱸᱭ ᱵᱟᱝ ᱡᱟᱦᱟᱸᱭ ᱚᱲᱟᱜ ᱪᱟᱞᱟᱜ ᱜᱮ ᱦᱩᱭᱩᱜ ᱛᱟᱢᱟ, ᱮᱸᱰᱮᱠᱷᱟᱱ ᱟᱢ ᱫᱚ ᱱᱩᱭ ᱴᱷᱮᱡ ᱜᱮ ᱛᱟᱦᱮᱸ ᱦᱩᱭᱩᱜ ᱛᱟᱢᱟ᱾ ᱱᱚᱝᱠᱟ ᱠᱟᱛᱮᱫ ᱩᱱ ᱚᱠᱛᱚ ᱨᱮᱱᱟᱜ ᱱᱚᱝᱠᱟᱱᱟᱜ ᱜᱷᱚᱴᱚᱱᱟ ᱨᱮᱠᱚ ᱯᱷᱚᱭᱥᱚᱞᱟᱭᱮᱫ ᱛᱟᱦᱮᱱᱟ, ᱥᱚᱢᱟᱫᱷᱟᱱᱮᱫ ᱛᱟᱦᱮᱱᱟᱠᱚ᱾ ᱢᱮᱱᱠᱷᱟᱱ ᱱᱤᱛ ᱚᱠᱛᱚ ᱨᱮ ᱱᱚᱝᱠᱟᱱᱟᱜ ᱥᱚᱢᱟᱫᱷᱟᱱ ᱪᱟᱞᱟᱜᱼᱟ? ᱱᱚᱣᱟ ᱦᱚᱸᱛᱚ ᱵᱚ ᱢᱮᱱ ᱫᱟᱲᱮᱭᱟᱜᱼᱟ, ᱟᱵᱚ ᱪᱮᱛᱟᱱ ᱨᱮ ᱱᱚᱝᱠᱟᱱᱟᱜ ᱢᱤᱫᱴᱮᱡ ᱤᱛᱩᱫ ᱥᱤᱸᱫᱩᱨ ᱫᱚ ᱨᱮᱯ ᱠᱮᱥ ᱥᱚᱢᱟᱱ ᱥᱮ ᱵᱟᱨᱟᱵᱟᱨᱤ ᱦᱩᱭᱩᱜ ᱠᱟᱱᱟ᱾ ᱢᱮᱱᱠᱷᱟᱱ ᱱᱤᱛ ᱚᱠᱛᱚ ᱨᱮ ᱠᱤ ᱚᱱᱠᱟᱱᱟᱜ ᱯᱷᱚᱭᱥᱞᱟ ᱟᱵᱚ ᱵᱚ ᱵᱟᱛᱟᱣ ᱫᱟᱲᱮᱭᱟᱜᱼᱟ? ᱡᱚᱵᱚᱨ ᱡᱚᱥᱛᱤ ᱡᱟᱦᱟᱸᱭ ᱛᱤᱨᱞᱟᱹ ᱡᱩᱫᱤᱢ ᱤᱛᱩᱫ ᱥᱤᱸᱫᱩᱨᱮᱭᱟ ᱟᱨ ᱱᱚᱝᱠᱟᱱᱟᱜ ᱯᱷᱚᱭᱥᱞᱟ ᱠᱚ ᱮᱢᱟ, ᱮᱸᱰᱮᱠᱷᱟᱱ ᱠᱤ ᱵᱟᱛᱟᱣ ᱫᱟᱲᱮᱭᱟᱜᱼᱟ ᱵᱚᱱ? ᱜᱟᱛᱮ ᱠᱚ, ᱟᱵᱚ ᱵᱚ ᱥᱟᱱᱟᱢ ᱵᱚ ᱱᱚᱣᱟ ᱵᱚ ᱵᱤᱪᱟᱹᱨᱚᱜ ᱢᱟ, ᱱᱤᱛ ᱚᱠᱛᱚ ᱨᱮ ᱵᱟᱛᱟᱣ ᱜᱟᱱᱚᱜᱼᱟ? ᱵᱟᱭ ᱜᱟᱱᱚᱜᱼᱟ᱾ ᱪᱮᱫᱟᱜ ᱥᱮ ᱱᱤᱛ ᱚᱠᱛᱚ ᱨᱮ ᱢᱤᱫᱴᱟᱝ ᱡᱩᱫᱤ 4 ᱯᱟᱥ ᱠᱚᱲᱟᱭ ᱛᱟᱦᱮᱱᱟ, ᱪᱮᱱᱱᱟᱭ, ᱵᱳᱢᱵᱟᱭ, ᱢᱚᱦᱟᱨᱟᱥᱴᱨᱚ ᱠᱟᱹᱢᱤ ᱡᱚᱝ ᱠᱚᱲᱟᱭ ᱛᱟᱦᱮᱱᱟ, ᱟᱨ ᱢᱤᱫᱴᱤᱡ BA ᱥᱮ MA, master degree ᱥᱮ ᱪᱟᱹᱠᱨᱤ ᱧᱟᱢ ᱟᱠᱟᱫ ᱚᱱᱠᱟᱱ ᱠᱚ ᱛᱤᱨᱞᱟᱹ ᱡᱩᱫᱤ ᱤᱛᱩᱫ ᱥᱤᱸᱫᱩᱨᱮᱭᱟ, ᱛᱚ ᱩᱱᱤ ᱛᱤᱨᱞᱟᱹ ᱠᱤ ᱩᱱᱤ ᱠᱩᱥᱤᱭᱟᱜᱼᱟ? ᱩᱱᱤ ᱴᱷᱮᱡ ᱛᱟᱦᱮᱱ ᱞᱟᱹᱜᱤᱫ ᱨᱮᱵᱮᱱ ᱛᱟᱦᱮᱸ ᱫᱟᱲᱮᱭᱟᱜᱼᱟᱭ? ᱥᱮ ᱩᱱᱤ ᱨᱮᱱ ᱯᱚᱨᱤᱵᱟᱨ ᱠᱚ ᱨᱮᱵᱮᱱᱚᱜᱼᱟ? ᱱᱚᱣᱟ ᱫᱚ ᱯᱟᱞᱮᱱ ᱵᱟᱝ ᱜᱮ ᱦᱩᱭ ᱫᱟᱲᱮᱭᱟᱜᱼᱟ᱾ ᱛᱚ ᱚᱱᱟ ᱦᱤᱥᱟᱹᱵ ᱛᱤᱧ ᱢᱮᱱᱟ, ᱡᱟᱦᱟᱸ ᱞᱮᱠᱟ ᱟᱵᱚᱣᱟᱜ ᱥᱚᱥᱟᱥᱚᱱ ᱵᱮᱵᱚᱥᱛᱷᱟ ᱢᱮᱱᱟᱜᱼᱟ, ᱟᱯᱮᱭᱟᱜ ᱦᱤᱥᱟᱹᱵ ᱛᱮ ᱤᱧ ᱦᱚᱧ ᱦᱮᱸ ᱵᱟᱛᱟᱣᱟᱜ ᱠᱟᱱ ᱜᱮᱭᱟ ᱡᱮ ᱟᱵᱚᱣᱟᱜ ᱵᱮᱵᱚᱥᱛᱷᱟ ᱧᱮᱞ ᱛᱮᱜᱮ ᱥᱚᱝᱵᱤᱫᱷᱟᱱ ᱠᱟᱹᱱᱩᱱ ᱥᱮ ᱦᱟᱭ ᱠᱳᱨᱴ, ᱥᱩᱯᱨᱤᱢ ᱠᱳᱨᱴ ᱠᱚ ᱵᱮᱵᱚᱥᱛᱷᱟ ᱟᱠᱟᱫᱟ᱾ ᱢᱮᱱᱠᱷᱟᱱ ᱛᱚᱯᱷᱟᱛ ᱫᱚ ᱛᱤᱱᱟᱹᱜ ᱯᱷᱟᱨᱟᱠ ᱧᱮᱞᱚᱜ ᱠᱟᱱᱟ᱾ ᱛᱤᱦᱤᱧ ᱫᱚ ᱡᱟᱦᱟᱸᱭ ᱟᱵᱚ ᱥᱚᱢᱟᱡᱽ ᱨᱮᱫᱚ ᱡᱟᱦᱟᱸᱭ ᱠᱨᱟᱭᱤᱢ ᱮᱫᱟᱭ, ᱡᱟᱦᱟᱸᱭ ᱚᱯᱚᱨᱟᱫᱷ ᱫᱟᱭ, ᱩᱱᱤ ᱥᱟᱞᱟᱜ ᱛᱮ ᱟᱡᱨᱮᱱ ᱯᱚᱨᱤᱵᱟᱨ ᱦᱚᱸᱵᱚᱱ ᱡᱟᱹᱱᱩᱢ ᱡᱷᱟᱹᱱᱴᱤᱭᱮᱫ ᱠᱚᱣᱟ᱾ ᱱᱚᱣᱟ ᱫᱚ ᱠᱤ ᱵᱮᱥ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ? ᱠᱳᱨᱴ, ᱦᱟᱭ ᱠᱳᱨᱴ ᱟᱨ ᱥᱩᱯᱨᱤᱢ ᱠᱳᱨᱴ ᱥᱚᱝᱵᱤᱫᱷᱟᱱ ᱟᱫᱷᱟᱨ ᱛᱮᱵᱚᱱ ᱧᱮᱞ ᱞᱮᱠᱷᱟᱱ, ᱡᱟᱦᱟᱸᱭ ᱠᱨᱟᱭᱤᱢ ᱮᱫᱟᱭ, ᱩᱱᱤ ᱥᱩᱢᱩᱝ ᱜᱮ ᱚᱱᱟ ᱨᱮᱱᱟᱜ ᱥᱟᱡᱟ ᱥᱮ ᱡᱩᱨᱤᱢᱟᱱᱟᱭ ᱧᱟᱢᱮᱜᱼᱟ᱾ ᱢᱮᱱᱠᱷᱟᱱ ᱟᱵᱚᱣᱟᱜ ᱥᱚᱢᱟᱡᱽ ᱨᱮᱫᱚ ᱪᱮᱫᱟᱜ ᱱᱚᱝᱠᱟ ᱵᱟᱭ ᱦᱩᱭᱩᱜ ᱠᱟᱱᱟ? ᱛᱤᱦᱤᱧ ᱢᱤᱫ ᱦᱚᱲ ᱵᱷᱩᱞ ᱠᱟᱨᱚᱱ ᱛᱮ, ᱢᱤᱫ ᱦᱚᱲ ᱚᱯᱚᱨᱟᱫᱷ ᱠᱟᱨᱚᱱ ᱛᱮ ᱩᱱᱤ ᱨᱮᱱ ᱯᱚᱨᱤᱵᱟᱨ ᱨᱮᱱ ᱥᱟᱱᱟᱢ ᱦᱚᱲᱮᱢ ᱵᱚᱱᱫᱤ ᱠᱟᱠᱚᱣᱟ, ᱫᱟᱜ ᱵᱟᱢ ᱞᱩ ᱦᱚᱪᱚ ᱟᱠᱚᱣᱟ, ᱨᱟᱥᱛᱟ ᱜᱷᱟᱴ ᱨᱮ ᱵᱟᱢ ᱛᱟᱲᱟᱢ ᱦᱚᱪᱚ ᱟᱠᱚᱣᱟ, ᱩᱱᱤ ᱨᱮᱱ ᱜᱤᱫᱟᱹᱨ ᱯᱤᱫᱟᱹᱨ ᱥᱠᱩᱞ ᱠᱚᱞᱮᱡᱽ ᱵᱟᱢ ᱪᱟᱞᱟᱣ ᱦᱚᱪᱚ ᱟᱠᱚᱣᱟ, ᱦᱟᱥᱯᱟᱛᱟᱞ ᱵᱟᱢ ᱪᱟᱞᱟᱣ ᱦᱚᱪᱚ ᱟᱠᱚ ᱠᱟᱱᱟ᱾ ᱛᱚ ᱱᱚᱣᱟ ᱠᱤ ᱵᱮᱥᱚᱜ ᱠᱟᱱᱟ? ᱟᱨᱦᱚᱸ ᱛᱤᱱᱟᱹᱜ ᱜᱟᱱ ᱫᱚ ᱯᱟᱞᱮ ᱵᱚ ᱢᱚᱱᱮᱭᱮᱫ ᱜᱮᱭᱟ ᱡᱮ ᱛᱤᱦᱤᱧ ᱵᱟᱨᱚᱱ ᱰᱟᱸᱰᱚᱢ ᱡᱩᱫᱤ ᱟᱵᱚ ᱥᱚᱢᱟᱡᱽ ᱨᱮ ᱵᱟᱭ ᱛᱟᱦᱮᱱᱟ, ᱮᱸᱰᱮᱠᱷᱟᱱ ᱟᱵᱚᱣᱟᱜ ᱦᱚᱸ ᱯᱚᱨᱚᱢᱯᱚᱨᱟ ᱵᱮᱵᱚᱥᱛᱷᱟ ᱫᱚ ᱪᱟᱵᱟᱜᱼᱟ, ᱢᱮᱱᱫᱚ ᱥᱟᱱᱛᱟᱲ ᱥᱟᱶᱛᱟ ᱜᱮ ᱪᱟᱵᱟ ᱩᱛᱟᱹᱨᱚᱜ ᱛᱟᱵᱚᱱᱟ᱾ ᱮᱸᱰᱮᱠᱷᱟᱱ ᱠᱤ ᱥᱟᱹᱨᱤ ᱜᱮ ᱪᱟᱵᱟᱜ ᱛᱟᱵᱚᱱᱟ? ᱛᱤᱦᱤᱧ ᱢᱤᱫᱴᱤᱡ ᱨᱮᱸᱜᱮᱡ ᱱᱟᱪᱟᱨ ᱦᱚᱲ ᱡᱩᱨᱤᱢᱟᱱᱟᱭᱟᱢ, ᱰᱟᱸᱰᱚᱢᱮᱭᱟᱢ, ᱥᱟᱢᱟᱡᱤᱠ ᱵᱚᱦᱤଷ୍ᱠᱟᱨᱮᱭᱟᱢ, ᱩᱱᱤ ᱫᱚ ᱱᱟᱱᱟ ᱞᱮᱠᱟᱱ ᱴᱚᱨᱪᱟᱨᱮᱢ ᱫᱟᱲᱮᱭᱟᱜᱼᱟ, ᱟᱵᱚ ᱞᱮᱠᱟᱛᱮ ᱤᱧ ᱢᱮᱱ ᱦᱚᱪᱚᱭᱮᱫᱟ᱾ ᱢᱮᱱᱠᱷᱟᱱ ᱢᱤᱫᱴᱤᱡ ᱡᱩᱫᱤ ᱱᱤᱛᱟᱜ ᱚᱠᱛᱚ ᱨᱮ ᱪᱟᱹᱠᱨᱤᱡᱤᱵᱤ ᱦᱚᱲᱮ ᱦᱩᱭᱩᱜᱼᱟ, ᱩᱱᱤ ᱥᱟᱢᱟᱡᱤᱠ ᱵᱚᱦᱤଷ୍ᱠᱟᱨ ᱠᱟᱛᱮ ᱪᱮᱫ ᱯᱷᱟᱭᱫᱟ ᱦᱩᱭᱩᱜᱼᱟ? ᱪᱮᱫ ᱞᱮᱠᱟᱱᱟᱜ ᱥᱟᱥᱮᱛ ᱵᱚᱱ ᱮᱢ ᱦᱚᱪᱚ ᱫᱟᱲᱮᱭᱟᱠᱚᱣᱟ? ᱫᱟᱲᱮᱭᱟᱠᱚᱣᱟ ᱵᱚᱱ? ᱡᱟᱦᱟᱸᱭ ᱟᱹᱛᱩ ᱚᱲᱟᱜ ᱨᱮ ᱢᱤᱫ ᱵᱟᱨ ᱫᱤᱱᱮ ᱛᱟᱦᱮᱱᱟᱭ, ᱵᱟᱦᱨᱮ ᱨᱮᱜᱮ ᱩᱱᱤ ᱛᱟᱦᱮᱱᱟ, ᱩᱱᱤ ᱟᱵᱚ ᱥᱟᱢᱟᱡᱤᱠ ᱵᱚᱦᱤᱥᱠᱟᱨ ᱠᱟᱛᱮ ᱪᱮᱫ ᱵᱚᱱ ᱥᱟᱡᱟ ᱵᱚᱱ ᱵᱩᱡᱷᱟᱹᱣ ᱦᱚᱪᱚ ᱫᱟᱲᱮᱣᱟᱭᱟ? ᱪᱮᱫ ᱮᱴᱠᱮᱴᱚᱬᱮ ᱫᱟᱲᱮᱭᱟᱭᱟ ᱵᱚᱱ? ᱵᱟᱝᱜᱮ᱾ ᱟᱨ ᱯᱟᱞᱮᱱ ᱱᱤᱛᱟᱜ ᱡᱩᱜᱽ ᱨᱮ ᱯᱟᱞᱮᱱ ᱱᱚᱝᱠᱟᱱ ᱠᱚ ᱦᱚᱲ ᱪᱮᱛᱟᱱ ᱫᱚ ᱵᱟᱭ ᱦᱩᱭᱩᱜ ᱠᱟᱱᱟ᱾ ᱡᱟᱦᱟᱸᱭ ᱨᱮᱸᱜᱮᱡ ᱱᱟᱪᱟᱨ ᱦᱚᱲ ᱠᱚ ᱛᱟᱞᱟ ᱨᱮᱜᱮ ᱱᱚᱝᱠᱟᱱ ᱦᱩᱭᱩᱜ ᱠᱟᱱᱟ᱾ ᱟᱨᱦᱚᱸ ᱩᱱᱤ ᱵᱟᱞᱮ ᱫᱤᱥᱚᱢ ᱯᱟᱨᱜᱟᱱᱟ ᱞᱟᱹᱭᱮᱜᱼᱟ ᱡᱮ ᱟᱵᱚᱣᱟᱜ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱵᱤᱪᱟᱨ ᱵᱮᱵᱚᱥᱛᱷᱟ ᱨᱮ ᱯᱷᱚᱭᱥᱞᱟ, ᱱᱤᱛ ᱦᱟᱹᱵᱤᱡ ᱚᱱᱠᱟᱱᱟᱜ ᱯᱷᱚᱭᱥᱞᱟ ᱠᱚ ᱵᱟᱭ ᱦᱩᱭ ᱠᱟᱱᱟ, ᱜᱚᱡ ᱜᱚᱯᱚᱡ ᱨᱮᱱᱟᱜ ᱠᱟᱛᱷᱟ, ᱢᱮᱱᱫᱚ ᱯᱷᱟᱹᱥᱤ ᱥᱮ ᱥᱩᱞᱤ ᱨᱮᱱᱟᱜ ᱠᱟᱛᱷᱟ, ᱡᱟᱦᱟᱸ ᱫᱚ ᱢᱤᱫ ᱚᱠᱛᱚ ᱱᱚᱣᱟ ᱫᱤᱥᱚᱢ ᱨᱮ ᱮᱴᱟᱜ ᱪᱷᱟᱹᱛᱤᱠ ᱠᱚᱠᱚ ᱡᱟᱦᱟᱱᱟᱜ ᱥᱟᱡᱟ ᱞᱟᱹᱜᱤᱫ ᱛᱮ ᱡᱟᱦᱟᱱᱟᱜ ᱚᱯᱚᱨᱟᱫᱷ ᱞᱮᱠᱷᱟᱡ ᱩᱱᱤ ᱯᱷᱟᱹᱥᱤ ᱥᱮ ᱥᱩᱞᱤ ᱠᱚ ᱮᱢᱟᱭ ᱠᱟᱱ ᱛᱟᱦᱮᱱᱟ᱾ ᱱᱚᱣᱟ ᱠᱚ ᱤᱝᱨᱮᱡᱽ ᱥᱚᱨᱠᱟᱨ ᱠᱚ ᱵᱚᱱᱫ ᱟᱠᱟᱫᱟ, ᱱᱚᱝᱠᱟᱱᱟᱜ ᱠᱟᱛᱷᱟ ᱱᱩᱭᱮ ᱞᱟᱹᱭ ᱦᱚᱪᱚ ᱟᱠᱟᱫᱟᱭ᱾ ᱢᱮᱱᱠᱷᱟᱱ ᱵᱟᱞᱮ ᱫᱤᱥᱚᱢ ᱯᱟᱨᱜᱟᱱᱟ ᱫᱚ ᱠᱩᱧ ᱨᱚᱴᱮ ᱞᱮᱠᱟ ᱠᱩᱧ ᱨᱮᱜᱮ ᱢᱮᱱᱟᱭᱟ ᱥᱮ ᱫᱤᱥᱚᱢ ᱫᱷᱟᱹᱨᱛᱤ ᱨᱮᱭ ᱫᱟᱬᱟᱱ ᱠᱟᱱᱟ, ᱴᱩᱰᱟᱹᱝ ᱠᱟᱱᱟᱭ᱾ ᱱᱤᱛᱚᱜ ᱵᱷᱟᱨᱚᱛ ᱫᱤᱥᱚᱢ ᱨᱮ ᱢᱮᱱ ᱫᱟᱲᱮᱭᱟᱜᱼᱟ ᱵᱚᱱ, ᱯᱨᱚᱛᱤᱫᱤᱱ ᱞᱮᱠᱟ ᱟᱯᱰᱮᱴ ᱨᱟᱠᱟᱵ ᱠᱟᱱᱟ ᱡᱮ ᱰᱟᱹᱱ ᱧᱩᱛᱩᱢ ᱛᱮ ᱟᱵᱚᱨᱮᱱ ᱦᱚᱲ ᱠᱚ ᱜᱚᱡᱮᱫ ᱠᱚᱣᱟ᱾ ᱟᱹᱰᱤᱜᱟᱱ ᱡᱟᱭᱜᱟ ᱨᱮ ᱦᱩᱭᱩᱜ ᱠᱟᱱᱟ᱾ ᱱᱚᱣᱟ ᱨᱮᱢᱟ ᱰᱟᱹᱱ ᱧᱩᱛᱩᱢ ᱛᱮ ᱡᱟ ᱯᱷᱚᱭᱥᱞᱟ ᱢᱟᱲᱟᱝ ᱨᱮᱜᱮᱧ ᱞᱟᱹᱭ ᱠᱮᱜᱼᱟ, ᱨᱩᱣᱟᱹ ᱦᱟᱹᱥᱩ ᱞᱮᱱ ᱠᱷᱟᱡ ᱟᱵᱚ ᱵᱚ ᱟᱯᱱᱟᱨ ᱛᱮ ᱵᱟᱢ ᱥᱚᱞᱦᱮ ᱫᱟᱲᱮᱭᱟᱜ ᱠᱷᱟᱡ ᱟᱹᱛᱩ ᱦᱚᱲ ᱠᱚ ᱥᱩᱱᱩᱢ ᱥᱟᱥᱟᱝ ᱮᱢ ᱮᱢᱟ ᱠᱚᱣᱟ, ᱟᱨ ᱚᱱᱟ ᱫᱮᱥ ᱫᱤᱥᱚᱢ ᱠᱷᱚᱱᱟᱜ ᱫᱟᱬᱟ ᱠᱟᱛᱮᱫ ᱟᱢ ᱠᱚ ᱯᱟᱸᱡᱟ ᱴᱷᱮᱥᱟᱣ ᱟᱢᱟ᱾ ᱟᱨ ᱚᱱᱟ ᱦᱤᱥᱟᱹᱵ ᱛᱮ ᱡᱟᱦᱟᱸᱭ ᱭᱟᱜ ᱪᱟᱞᱚᱱ ᱵᱟᱭ ᱥᱮ ᱡᱟᱦᱟᱱᱟᱜ ᱫᱳᱥᱤ ᱠᱚ ᱞᱟᱹᱭ ᱟᱵᱚᱱᱟ, ᱚᱱᱟ ᱦᱤᱥᱟᱹᱵ ᱛᱮᱜᱮ ᱰᱟᱹᱱ ᱠᱚ ᱧᱟᱢᱮᱫ ᱠᱚᱣᱟ ᱟᱨ ᱰᱟᱹᱱ ᱠᱚ ᱦᱚᱸᱠᱚ ᱜᱚᱡ ᱩᱛᱟᱹᱨᱮᱫ ᱠᱚᱣᱟ᱾ ᱛᱚ ᱱᱚᱝᱠᱟᱱᱟᱜ ᱜᱷᱚᱴᱚᱱᱟ ᱫᱤᱱᱜᱮ ᱟᱯᱰᱮᱴ ᱨᱟᱠᱟᱵ ᱠᱟᱱᱟ᱾ ᱛᱤᱦᱤᱧ ᱵᱟᱞᱮ ᱫᱤᱥᱚᱢ ᱯᱟᱨᱜᱟᱱᱟᱭ ᱞᱟᱹᱭᱮᱜᱼᱟ, ᱱᱚᱝᱠᱟᱱᱟᱜ ᱫᱚ ᱵᱟᱭ ᱦᱩᱭᱩᱜ ᱠᱟᱱᱟ᱾ ᱛᱚ ᱱᱚᱣᱟ ᱟᱵᱚ ᱵᱚ ᱵᱤᱪᱟᱹᱨ ᱢᱟ᱾ ᱛᱚ ᱛᱤᱦᱤᱧ ᱥᱚᱢᱟᱡᱽ ᱵᱮᱵᱚᱥᱛᱷᱟ, ᱢᱟᱹᱡᱷᱤ ᱯᱟᱨᱜᱟᱱᱟ ᱵᱤᱪᱟᱨ ᱵᱮᱵᱚᱥᱛᱷᱟ ᱫᱚ ᱛᱤᱦᱤᱧ ᱛᱤᱱᱟᱹᱜ ᱞᱟᱛᱟᱨ ᱨᱮ ᱦᱮᱡ ᱟᱠᱟᱱᱟ, ᱛᱤᱱᱟᱹᱜ ᱞᱟᱛᱟᱨ ᱨᱮ ᱟᱬᱜᱚ ᱟᱠᱟᱱᱟ, ᱚᱱᱟ ᱟᱵᱚ ᱥᱟᱱᱟᱢ ᱦᱚᱲ ᱵᱤᱪᱟᱹᱨ ᱨᱮᱱᱟᱜ ᱞᱟᱹᱠᱛᱤ ᱢᱮᱱᱟᱜᱼᱟ᱾ ᱛᱤᱦᱤᱧ ᱵᱷᱟᱨᱚᱛ ᱥᱚᱝᱵᱤᱫᱷᱟᱱ ᱫᱚ ᱚᱠᱚᱭ ᱵᱮᱠᱛᱤᱜᱚᱛᱚ ᱥᱚᱢᱟᱡᱽ ᱞᱟᱹᱜᱤᱫ ᱫᱚ ᱵᱟᱝ, ᱢᱟᱲᱟᱝ ᱵᱷᱤᱰᱤᱭᱳ ᱨᱮᱜᱮᱧ ᱞᱟᱹᱭ ᱠᱟᱫᱟ, ᱱᱚᱣᱟ ᱥᱚᱝᱵᱤᱫᱷᱟᱱ ᱫᱚ ᱡᱚᱛᱚ ᱦᱚᱲ ᱞᱟᱹᱜᱤᱫ ᱜᱮ, ᱡᱚᱛᱚ ᱥᱚᱢᱟᱡᱽ, ᱡᱚᱛᱚ ᱡᱟᱹᱛᱤ ᱠᱚ ᱞᱟᱹᱜᱤᱫ ᱜᱮ, ᱮᱠᱞᱟ ᱫᱚ ᱵᱟᱝ᱾ ᱞᱮᱠᱤᱱ ᱵᱟᱞᱮ ᱫᱤᱥᱚᱢ ᱯᱟᱨᱜᱟᱱᱟᱭ ᱞᱟᱹᱭᱮᱜᱼᱟ, ᱵᱟᱝᱢᱟ ᱦᱤᱱᱫᱩ ᱠᱚ ᱥᱮ ᱟᱨᱦᱚᱸ ᱮᱴᱟᱜ ᱡᱟᱹᱛᱤ ᱠᱚᱫᱚ ᱚᱱᱠᱟᱱᱟᱜ ᱵᱟᱹᱲᱤᱡ ᱠᱨᱟᱭᱤᱢ ᱠᱮᱥ ᱤᱝᱨᱮᱡᱽ ᱥᱚᱨᱠᱟᱨ, ᱤᱝᱨᱮᱡᱽ ᱠᱚ ᱵᱚᱱᱫ ᱠᱮᱫ ᱛᱟᱠᱚᱣᱟ᱾ ᱩᱱᱤᱭᱟᱜ ᱠᱟᱛᱷᱟ ᱞᱮᱠᱟ ᱛᱮᱜᱮᱧ ᱢᱮᱱᱮᱜᱼᱟ, ᱩᱱᱠᱩᱣᱟᱜ ᱠᱚ ᱵᱚᱱᱫ ᱠᱮᱫ ᱛᱟᱠᱚᱣᱟ ᱥᱮ ᱵᱚᱱᱫ ᱚᱪᱚ ᱠᱮᱫᱟ ᱠᱚ, ᱟᱢ ᱱᱚᱣᱟ ᱴᱷᱟᱹᱣᱠᱟᱹᱭ ᱢᱮ᱾ ᱚᱱᱟ ᱠᱚᱞ ᱠᱚᱱᱯᱷᱟᱨᱮᱱᱥ ᱨᱮ ᱱᱚᱣᱟ ᱠᱟᱛᱷᱟᱭ ᱨᱚᱲ ᱠᱮᱜᱼᱟ ᱡᱮ ᱥᱚᱛᱤᱫᱟᱦᱚ ᱯᱨᱚᱛᱷᱟ ᱨᱮᱱᱟᱜ ᱠᱟᱛᱷᱟᱭ ᱞᱟᱹᱭ ᱞᱮᱜᱼᱟ, ᱡᱟᱦᱟᱸ ᱫᱚ ᱨᱟᱡᱟ ᱨᱟᱢ ᱢᱳᱦᱚᱱ ᱨᱟᱭ ᱮ ᱵᱚᱱᱫᱚ ᱦᱚᱪᱚ ᱟᱠᱟᱫᱟ᱾ ᱢᱮᱱᱠᱷᱟᱱ ᱥᱚᱛᱤᱫᱟᱦᱚ ᱯᱨᱚᱛᱷᱟ ᱫᱚ ᱤᱝᱨᱮᱡᱽ ᱠᱚᱠᱚ ᱵᱚᱱᱫ ᱠᱮᱜᱼᱟ, ᱱᱚᱣᱟ ᱠᱟᱛᱷᱟ ᱥᱩᱢᱩᱝ ᱮ ᱞᱟᱹᱭ ᱠᱮᱜᱼᱟᱭ᱾ ᱱᱚᱣᱟ ᱫᱚ ᱵᱟᱭ ᱯᱩᱥᱴᱟᱹᱣᱮᱜᱼᱟ ᱡᱮ ᱨᱟᱡᱟ ᱨᱟᱢ ᱢᱳᱦᱚᱱ ᱨᱟᱭ ᱟᱠᱚ ᱥᱚᱢᱟᱡᱽ ᱨᱮ, ᱦᱤᱱᱫᱩ ᱥᱚᱢᱟᱡᱽ ᱨᱮ ᱡᱟᱦᱟᱸ ᱥᱚᱛᱤᱫᱟᱦᱚ ᱯᱨᱚᱛᱷᱟ, ᱱᱚᱣᱟ ᱫᱚ ᱟᱹᱰᱤ ᱵᱟᱹᱲᱤᱡ ᱯᱨᱚᱛᱷᱟ ᱠᱟᱱᱟ᱾ ᱛᱚ ᱚᱱᱟ ᱵᱚᱱᱫᱚᱭ ᱞᱟᱹᱜᱤᱫ ᱱᱩᱭ ᱨᱟᱡᱟ ᱨᱟᱢ ᱢᱳᱦᱚᱱ ᱨᱟᱭ ᱵᱨᱤᱴᱤᱥ ᱥᱚᱨᱠᱟᱨᱮ ᱵᱩᱡᱷᱟᱹᱣᱟᱫ ᱠᱚᱣᱟ᱾ ᱵᱩᱡᱷᱟᱹᱣ ᱠᱟᱛᱮᱫ ᱚᱱᱟ ᱞᱚᱱᱰᱚᱱ ᱨᱮᱱᱟᱜ ᱯᱨᱤᱵᱷᱤ ᱠᱟᱣᱩᱱᱥᱤᱞ ᱥᱩᱯᱨᱤᱢ ᱠᱳᱨᱴ ᱠᱷᱚᱱᱟᱜ ᱨᱟᱭ ᱦᱚᱸ ᱵᱮᱱᱟᱣ ᱮᱱᱟ, ᱥᱮ ᱟᱭᱤᱱ ᱦᱤᱥᱟᱹᱵ ᱛᱮ ᱚᱱᱟ ᱦᱚᱸ ᱛᱚᱞ ᱮᱱᱟ ᱥᱚᱛᱤᱫᱟᱦᱚ ᱯᱨᱚᱛᱷᱟ ᱪᱟᱵᱟᱭ ᱞᱟᱹᱜᱤᱫ᱾ ᱵᱨᱤᱴᱤᱥ ᱥᱚᱨᱠᱟᱨᱮ ᱢᱮᱱ ᱠᱟᱜᱼᱟᱭ, ᱱᱚᱝᱠᱟᱱᱟᱜ ᱵᱮᱵᱟᱹᱲᱤᱡ ᱠᱟᱹᱢᱤ ᱡᱟᱦᱟᱸᱭ ᱠᱚ ᱠᱚᱨᱟᱣᱟ, ᱩᱱᱠᱩ ᱫᱚ ᱟᱭᱤᱱᱚᱛᱚ ᱵᱷᱟᱵᱽᱛᱮ ᱥᱟᱡᱟ ᱠᱚ ᱧᱟᱢᱟ᱾ ᱚᱱᱠᱟ ᱠᱟᱛᱮ ᱱᱚᱣᱟ ᱥᱚᱛᱤᱫᱟᱦᱚ ᱯᱨᱚᱛᱷᱟ ᱵᱚᱱᱫ ᱮᱱᱟ᱾ ᱢᱮᱱᱫᱚ ᱨᱟᱡᱟ ᱨᱟᱢ ᱢᱳᱦᱚᱱ ᱨᱟᱭ ᱱᱚᱣᱟ ᱠᱟᱛᱷᱟ ᱡᱚᱠᱷᱚᱱᱮ ᱞᱟᱹᱭ ᱠᱮᱜᱼᱟᱭ, ᱟᱭᱟᱜ ᱥᱚᱢᱟᱡᱽ, ᱟᱭᱟᱜ ᱟᱹᱛᱩ ᱫᱤᱥᱚᱢ, ᱟᱭᱟᱜ ᱡᱟᱱᱟᱢ ᱚᱲᱟᱜ ᱠᱷᱚᱱᱟᱜ ᱦᱚᱸᱠᱚ ᱵᱤᱨᱳᱫ ᱠᱮᱫᱮᱭᱟ, ᱞᱟᱜᱟ ᱰᱤᱜᱽᱞᱟᱹᱣ ᱠᱮᱫᱮᱭᱟ ᱠᱚ, ᱡᱟᱦᱟᱸ ᱫᱚ ᱟᱠᱚᱣᱟᱜ ᱯᱚᱨᱚᱢᱯᱚᱨᱟ ᱛᱟᱦᱮᱸ ᱠᱟᱱᱟ, ᱵᱚᱝᱥᱮᱨ ᱯᱚᱨ ᱵᱚᱝᱥᱚ ᱟᱠᱚᱣᱟᱜ ᱱᱚᱝᱠᱟᱱᱟᱜ ᱠᱟᱹᱢᱤ ᱦᱚᱨᱟ ᱦᱮᱡ ᱟᱹᱜᱩ ᱟᱠᱟᱱ ᱛᱟᱠᱚᱣᱟ᱾ ᱵᱟᱵᱟ ᱦᱚᱲᱮ ᱜᱚᱡ ᱞᱮᱱᱠᱷᱟᱱ ᱩᱱᱤ ᱥᱟᱞᱟᱜ ᱛᱮ ᱟᱡ ᱚᱲᱟᱜ ᱜᱚᱢᱠᱮ ᱦᱚᱸ ᱚᱱᱟ ᱥᱟᱨᱚ ᱥᱮᱸᱜᱮᱞ ᱨᱮᱠᱚ ᱴᱷᱮᱞᱟᱣ ᱠᱷᱟᱸᱡᱚᱭᱮ ᱠᱟᱱ ᱛᱟᱦᱮᱱᱟ᱾ ᱚᱱᱟ ᱦᱚᱸᱛᱚ ᱯᱚᱨᱚᱢᱯᱚᱨᱟ ᱛᱟᱦᱮᱸ ᱠᱟᱱ ᱛᱟᱠᱚᱣᱟ᱾ ᱢᱮᱱᱠᱷᱟᱱ ᱨᱟᱡᱟ ᱨᱟᱢ ᱢᱳᱦᱚᱱ ᱨᱟᱭ ᱤᱪᱪᱷᱟᱹ ᱠᱮᱫᱟᱭ ᱡᱮ ᱱᱚᱣᱟ ᱫᱚ ᱟᱹᱰᱤ ᱵᱟᱹᱲᱤᱡ ᱜᱮᱭᱟ, ᱱᱚᱣᱟ ᱫᱚ ᱪᱟᱵᱟᱭ ᱫᱚᱨᱠᱟᱨ ᱠᱟᱱᱟ᱾ ᱟᱨ ᱚᱱᱠᱟᱛᱮ ᱞᱟᱜᱟ ᱴᱟᱹᱲᱤ ᱠᱟᱛᱮ ᱦᱚᱸ ᱫᱮᱥ ᱫᱤᱥᱚᱢ ᱫᱟᱬᱟ ᱠᱟᱛᱮ ᱦᱤᱱᱫᱩ ᱥᱚᱢᱟᱡᱽ ᱨᱮᱱ ᱦᱚᱲᱮ ᱪᱮᱸᱜᱷᱟᱣ ᱪᱮᱛᱚᱱᱟ ᱠᱮᱫ ᱠᱚᱣᱟᱭ᱾ ᱟᱨ ᱤᱝᱨᱮᱡᱽ ᱥᱚᱨᱠᱟᱨ ᱦᱚᱸ ᱚᱱᱟᱭ ᱵᱩᱡᱷᱟᱹᱣ ᱟᱫᱮᱭᱟ, ᱥᱟᱢᱡᱷᱟᱣ ᱟᱫᱮᱭᱟᱭ᱾ ᱟᱨ ᱤᱝᱨᱮᱡᱽ ᱥᱚᱨᱠᱟᱨ ᱦᱚᱸ ᱚᱱᱟᱨᱮ ᱜᱚᱲᱚ ᱟᱫᱮᱭᱟᱠᱚ, ᱠᱟᱹᱱᱩᱱ ᱦᱤᱥᱟᱹᱵ ᱛᱮᱠᱚ ᱜᱚᱲᱚ ᱟᱫᱮᱭᱟ᱾ ᱟᱨ ᱚᱱᱠᱟᱛᱮ ᱥᱚᱛᱤᱫᱟᱦᱚ ᱯᱨᱚᱛᱷᱟ ᱪᱟᱵᱟᱭᱮᱱᱟ᱾ ᱵᱟᱞᱞᱚ ᱵᱤᱵᱟᱦᱚ, ᱱᱚᱨᱚᱵᱚᱞᱤ, ᱡᱚᱛᱚ ᱠᱚ ᱠᱟᱹᱱᱩᱱ ᱟᱫᱷᱟᱨ ᱛᱮ᱾ ᱚᱱᱟ ᱫᱚ ᱦᱤᱱᱫᱩ ᱥᱚᱢᱟᱡᱽ ᱨᱮᱱ ᱦᱚᱲ ᱠᱚ ᱠᱷᱚᱡᱽ ᱞᱮᱱᱟ, ᱚᱱᱠᱟᱱᱟᱜ ᱟᱠᱚᱣᱟᱜ ᱵᱮᱵᱟᱹᱲᱤᱡ ᱯᱚᱨᱚᱢᱯᱚᱨᱟ ᱧᱩᱛᱩᱢ ᱛᱮ ᱡᱟᱦᱟᱸ ᱦᱮᱡ ᱟᱹᱜᱩ ᱟᱠᱟᱱᱟ, ᱚᱱᱟ ᱠᱚ ᱪᱟᱵᱟᱭ ᱞᱟᱹᱜᱤᱫ ᱛᱮ᱾ ᱟᱨ ᱚᱱᱟ ᱠᱚ ᱪᱟᱵᱟᱭ ᱞᱟᱹᱜᱤᱫ ᱛᱮ ᱥᱚᱨᱠᱟᱨ ᱠᱟᱹᱱᱩᱱ ᱠᱚ ᱵᱮᱱᱟᱣ ᱠᱮᱜᱼᱟ ᱟᱨ ᱠᱚ ᱪᱟᱵᱟ ᱠᱮᱫᱟ᱾ ᱡᱟᱦᱟᱸ ᱫᱚ ᱟᱵᱚ ᱵᱚ ᱧᱮᱞ ᱠᱮᱜᱼᱟ ᱠᱤᱪᱷᱩ ᱫᱤᱱ ᱢᱟᱲᱟᱝ, ᱢᱩᱥᱞᱤᱢ ᱥᱚᱢᱟᱡᱽ ᱨᱮ ᱡᱟᱦᱟᱸ ᱛᱤᱱ ᱛᱟᱞᱟᱠ ᱛᱟᱦᱮᱸ ᱠᱟᱱᱟ, ᱯᱮ ᱫᱷᱟᱣ ᱛᱟᱞᱟᱠ ᱛᱟᱞᱟᱠ ᱮ ᱢᱮᱱ ᱞᱮᱠᱷᱟᱱ ᱜᱮ ᱟᱹᱠᱤᱱ ᱥᱨᱤᱯᱩᱨᱤ ᱡᱩᱨᱤ ᱪᱷᱟᱯᱟᱰᱟᱭᱮᱱᱟ᱾ ᱡᱟᱦᱟᱸ ᱫᱚ ᱟᱵᱚ ᱵᱚᱱ ᱢᱮᱱᱟ ᱠᱟᱴᱪᱷᱤᱴ, ᱰᱤᱵᱷᱳᱨᱥ ᱠᱮᱫᱮᱭᱟᱭ᱾ ᱢᱩᱥᱞᱤᱢ ᱥᱚᱢᱟᱡᱽ ᱨᱮᱱ ᱛᱤᱨᱞᱟᱹ ᱦᱚᱸ ᱚᱱᱟ ᱪᱮᱛᱟᱱ ᱠᱚ ᱟᱣᱟᱡᱽ ᱠᱮᱫᱟ᱾ ᱢᱩᱥᱞᱤᱢ ᱥᱚᱢᱟᱡᱽ ᱨᱮᱱ ᱛᱤᱨᱞᱟᱹ ᱠᱚᱦᱚᱸ ᱥᱩᱯᱨᱤᱢ ᱠᱳᱨᱴ ᱨᱮᱠᱚ ᱠᱮᱥ ᱠᱮᱜᱼᱟ᱾ ᱛᱚᱵᱮ ᱟᱹᱱᱤᱡ ᱥᱩᱯᱨᱤᱢ ᱠᱳᱨᱴ ᱨᱮᱱ ᱡᱚᱡᱽ ᱚᱱᱟ ᱪᱮᱛᱟᱱ ᱨᱮ ᱵᱤᱪᱟᱹᱨ ᱠᱮᱜᱼᱟ᱾ ᱟᱨ ᱧᱮᱞ ᱠᱮᱜᱼᱟᱭ ᱱᱚᱣᱟ ᱫᱚ ᱥᱟᱹᱨᱤᱜᱮ ᱟᱹᱰᱤ ᱵᱟᱹᱲᱤᱡ ᱜᱮᱭᱟ᱾ ᱟᱨ ᱚᱱᱠᱟᱛᱮ ᱩᱱᱤ ᱯᱷᱚᱭᱥᱞᱟ ᱠᱮᱜᱼᱟᱭ, ᱠᱟᱹᱱᱩᱱ ᱠᱚ ᱵᱮᱱᱟᱣ ᱠᱮᱜᱼᱟ, ᱛᱤᱱ ᱛᱟᱞᱟᱠ ᱪᱟᱵᱟᱭᱮᱱᱟ᱾ ᱞᱮᱠᱤᱱ ᱚᱠᱟ ᱥᱚᱢᱟᱡᱽ ᱨᱮᱦᱚᱸ ᱡᱩᱫᱤ ᱟᱠᱚᱣᱟᱜ ᱵᱚᱝᱥᱚᱨ ᱯᱚᱨᱚᱢᱯᱚᱨᱟ ᱡᱟᱦᱟᱸ ᱧᱩᱛᱩᱢ ᱛᱮ ᱦᱮᱡ ᱟᱠᱟᱱᱟ, ᱵᱟᱹᱲᱤᱡ ᱪᱤᱡᱽ ᱠᱟᱱᱟ, ᱵᱟᱹᱲᱤᱡ ᱡᱤᱱᱤᱥ ᱠᱟᱱᱟ, ᱟᱠᱚ ᱡᱩᱫᱤ ᱵᱟᱠᱚ ᱢᱮᱱᱟ, ᱮᱸᱰᱮᱠᱷᱟᱱ ᱚᱱᱟ ᱫᱚ ᱵᱟᱭ ᱪᱟᱵᱟᱜᱼᱟ᱾ ᱛᱤᱦᱤᱧ ᱡᱟᱦᱟᱸ ᱞᱮᱠᱟ ᱤᱧ ᱞᱟᱹᱭ ᱠᱮᱫ ᱜᱮᱭᱟ ᱡᱮ ᱨᱟᱢ ᱢᱳᱦᱚᱱ ᱨᱟᱭ ᱞᱮᱠᱟᱭ ᱠᱟᱹᱢᱤ ᱠᱟᱱᱟ᱾ ᱚᱠᱚᱭᱮ ᱠᱟᱹᱢᱤ ᱠᱟᱱᱟ? ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱜᱚᱢᱠᱮ᱾ ᱟᱹᱰᱤ ᱵᱚᱨᱥᱚ ᱛᱟᱭᱚᱢ, ᱟᱹᱰᱤ ᱥᱮᱨᱢᱟ ᱛᱟᱭᱚᱢ ᱱᱚᱝᱠᱟᱱᱟᱜ ᱠᱟᱹᱢᱤ ᱠᱟᱹᱢᱤ ᱠᱟᱱᱟ ᱱᱤᱛ, ᱡᱟᱦᱟᱸ ᱫᱚ ᱟᱹᱰᱤ ᱫᱤᱱ ᱢᱟᱲᱟᱝ ᱥᱟᱞᱠᱷᱟᱱ ᱢᱩᱨᱢᱩ ᱠᱷᱚᱱᱟᱜ ᱦᱚᱸ ᱟᱹᱰᱤ ᱢᱟᱲᱟᱝ ᱟᱹᱰᱤᱜᱟᱱ ᱥᱤᱠᱠᱷᱤᱛᱚ, ᱜᱮᱭᱟᱱ, ᱵᱩᱫᱽᱫᱷᱤᱡᱤᱵᱤ ᱟᱵᱚ ᱥᱚᱢᱟᱡᱽ ᱨᱮᱠᱚ ᱛᱟᱦᱮᱸ ᱠᱟᱱᱟ, ᱱᱤᱛ ᱦᱚᱸ ᱢᱮᱱᱟᱜ ᱠᱚᱣᱟ᱾ ᱢᱮᱱᱠᱷᱟᱱ ᱟᱵᱚᱣᱟᱜ ᱥᱚᱢᱟᱡᱽ ᱨᱮ ᱡᱟᱦᱟᱸ ᱵᱚᱝᱥᱚ ᱯᱚᱨᱚᱢᱯᱚᱨᱟ ᱧᱩᱛᱩᱢ ᱛᱮ ᱦᱮᱡ ᱟᱠᱟᱱ ᱵᱟᱹᱲᱤᱡ ᱡᱤᱱᱤᱥ ᱠᱚ ᱵᱚᱱᱫᱚᱜ ᱢᱟ, ᱪᱟᱵᱟᱜ ᱢᱟ, ᱱᱚᱣᱟ ᱪᱮᱛᱟᱱ ᱨᱮ ᱟᱣᱟᱡᱽ ᱵᱟᱠᱚ ᱨᱟᱠᱟᱵ ᱮᱜᱼᱟ᱾ ᱢᱮᱱᱠᱷᱟᱱ ᱥᱟᱞᱠᱷᱟᱱ ᱢᱩᱨᱢᱩ ᱜᱚᱢᱠᱮ ᱱᱚᱣᱟ ᱵᱚᱝᱥᱚ ᱯᱚᱨᱚᱢᱯᱚᱨᱟ ᱵᱟᱹᱲᱤᱡ ᱡᱤᱱᱤᱥ, ᱵᱟᱨᱚᱱ ᱟᱨ ᱰᱟᱸᱰᱚᱢ ᱟᱵᱚ ᱥᱚᱢᱟᱡᱽ ᱠᱷᱚᱱᱟᱜ ᱵᱚ ᱪᱟᱵᱟᱭᱟ, ᱱᱚᱣᱟ ᱠᱟᱛᱷᱟᱭ ᱨᱟᱠᱟᱵ ᱠᱮᱜᱼᱟ᱾ ᱟᱨ ᱱᱚᱣᱟᱭ ᱯᱨᱚᱢᱟᱱ ᱠᱮᱜᱼᱟ ᱡᱟᱢᱥᱮᱫᱽᱯᱩᱨ ᱥᱤᱵᱤᱞ ᱠᱳᱨᱴ ᱠᱷᱚᱱᱟᱜ ᱢᱟᱹᱡᱷᱤ ᱯᱟᱨᱜᱟᱱᱟ ᱢᱚᱦᱚᱞ, ᱡᱟᱦᱟᱸᱭ ᱫᱮᱥ ᱯᱟᱨᱜᱟᱱᱟ ᱵᱟᱹᱭᱡᱩ ᱢᱩᱨᱢᱩ ᱥᱟᱞᱟᱜ ᱛᱮ ᱟᱭᱢᱟ ᱯᱟᱨᱜᱟᱱᱟ ᱠᱚ ᱢᱮᱱᱟᱜ ᱠᱚᱣᱟ, ᱩᱱᱠᱩ ᱟᱡ ᱥᱟᱞᱠᱷᱟᱱ ᱢᱩᱨᱢᱩ ᱠᱚ ᱥᱟᱢᱟᱡᱤᱠ ᱵᱚᱦᱤᱥᱠᱟᱨ ᱞᱮᱫᱮᱭᱟ, ᱚᱱᱟᱨᱮ ᱩᱱᱠᱩᱭ ᱯᱟᱹᱰᱩ ᱠᱮᱫ ᱠᱚᱣᱟ᱾ ᱢᱟᱱᱦᱟᱹᱱᱤ ᱠᱮᱥ, ᱡᱟᱦᱟᱸ 10 ᱠᱳᱴᱤ ᱨᱮᱱᱟᱜ 6 ᱰᱤᱥᱮᱢᱵᱚᱨ 2015 ᱥᱟᱞ ᱨᱮᱭ ᱠᱮᱥ ᱞᱮᱜᱼᱟ, ᱚᱱᱟ ᱡᱟᱢᱥᱮᱫᱽᱯᱩᱨ ᱠᱳᱨᱴ ᱠᱷᱚᱱᱟᱜ, ᱡᱟᱢᱥᱮᱫᱽᱯᱩᱨ ᱥᱤᱵᱤᱞ ᱠᱳᱨᱴ ᱠᱷᱚᱱᱟᱜ ᱚᱱᱟ ᱯᱷᱚᱭᱥᱞᱟᱭᱮᱱᱟ ᱡᱮ ᱥᱟᱞᱠᱷᱟᱱ ᱢᱩᱨᱢᱩ 10 ᱞᱟᱠᱷ ᱴᱟᱠᱟ ᱢᱟᱱᱦᱟᱹᱱᱤ, 10 ᱠᱳᱴᱤ ᱠᱷᱚᱱᱟᱜ 10 ᱞᱟᱠᱷ ᱴᱟᱠᱟ ᱢᱟᱱᱦᱟᱹᱱᱤ ᱩᱱᱠᱩ ᱡᱟᱦᱟᱸᱭ ᱠᱚ ᱥᱟᱢᱟᱡᱤᱠ ᱵᱚᱦᱤᱥᱠᱟᱨ ᱟᱠᱟᱫ ᱠᱚᱣᱟ, ᱩᱱᱠᱩ ᱮᱢᱚᱜ ᱞᱟᱜᱟᱣ ᱠᱚᱣᱟ᱾ ᱡᱤᱛᱠᱟᱹᱨᱤᱱᱟᱭ᱾ ᱢᱮᱱᱫᱚ ᱡᱟᱢᱥᱮᱫᱽᱯᱩᱨ ᱥᱤᱵᱤᱞ ᱠᱳᱨᱴ ᱱᱚᱣᱟᱭ ᱢᱮᱱ ᱠᱮᱜᱼᱟ, ᱚᱠᱚᱭ ᱦᱚᱸ ᱥᱟᱢᱟᱡᱤᱠ ᱵᱚᱦᱤᱥᱠᱟᱨ ᱵᱟᱢ ᱫᱟᱲᱮᱭᱟᱜᱼᱟ, ᱢᱳᱣᱞᱤᱠ ᱚᱫᱷᱤᱠᱟᱨ ᱵᱟᱢ ᱦᱚᱨᱚᱱ ᱫᱟᱲᱮᱭᱟᱛᱟᱭᱟ᱾ ᱛᱚ ᱛᱤᱦᱤᱧ ᱨᱟᱡᱟ ᱨᱟᱢᱢᱳᱦᱚᱱ ᱨᱟᱭ ᱚᱠᱟ ᱞᱮᱠᱟ ᱟᱠᱚᱣᱟᱜ ᱦᱤᱱᱫᱩ ᱥᱚᱢᱟᱡᱽ ᱨᱮᱱᱟᱜ ᱯᱚᱨᱚᱢᱯᱚᱨᱟ ᱧᱩᱛᱩᱢ ᱛᱮ ᱵᱟᱹᱲᱤᱡ ᱡᱤᱱᱤᱥ ᱛᱟᱦᱮᱸ ᱠᱟᱱᱟ, ᱚᱱᱟ ᱪᱟᱵᱟ ᱨᱮᱱᱤᱡ ᱞᱟᱲᱟᱣᱱᱟᱭ ᱞᱟᱲᱟᱣ ᱞᱮᱱᱛᱮ ᱚᱱᱟᱭ ᱥᱟᱠᱥᱮᱥᱯᱷᱩᱞ ᱠᱮᱜᱼᱟ᱾ ᱛᱤᱦᱤᱧ ᱥᱟᱞᱠᱷᱟᱱ ᱢᱩᱨᱢᱩ ᱜᱚᱢᱠᱮ ᱦᱚᱸ ᱛᱤᱦᱤᱧ ᱟᱹᱫᱤᱵᱟᱹᱥᱤ ᱥᱟᱱᱛᱟᱲ ᱥᱚᱢᱟᱡᱽ ᱨᱮᱱᱟᱜ ᱡᱟᱦᱟᱸ ᱵᱟᱹᱲᱤᱡ ᱡᱤᱱᱤᱥ ᱢᱮᱱᱟᱜᱼᱟ, ᱱᱚᱣᱟ ᱪᱟᱵᱟᱭ ᱨᱮᱱᱟᱜ ᱱᱩᱭ ᱟᱣᱟᱡᱽ ᱮ ᱨᱟᱠᱟᱵ ᱠᱮᱜᱼᱟ ᱟᱨ ᱡᱤᱛᱠᱟᱹᱨ ᱮᱱᱟᱭ᱾ ᱮᱸᱰᱮᱠᱷᱟᱱ ᱱᱚᱣᱟ ᱛᱮᱜᱮ ᱵᱟᱰᱟᱭᱚᱜ ᱠᱟᱱᱟ, ᱫᱟᱨᱟᱭ ᱠᱟᱱ ᱫᱤᱱ ᱨᱮ ᱟᱹᱫᱤᱵᱟᱹᱥᱤ ᱥᱚᱢᱟᱡᱽ ᱨᱮ ᱱᱚᱝᱠᱟᱱᱟᱜ ᱵᱟᱨᱚᱱ ᱰᱟᱸᱰᱚᱢ ᱥᱟᱢᱟᱡᱤᱠ ᱵᱚᱦᱤᱥᱠᱟᱨ ᱫᱚ ᱪᱟᱵᱟᱜ ᱜᱮᱭᱟ ᱱᱤᱦᱟᱹᱛ᱾ ᱯᱟᱞᱮᱱ ᱚᱠᱛᱚ ᱞᱟᱜᱟᱜ, ᱢᱮᱱᱠᱷᱟᱱ ᱪᱟᱵᱟᱜᱼᱟ᱾ ᱛᱚ ᱱᱚᱰᱮ ᱵᱟᱞᱤ ᱫᱤᱥᱚᱢ ᱯᱟᱨᱜᱟᱱᱟ ᱟᱨᱦᱚᱸ ᱱᱚᱣᱟ ᱠᱟᱛᱷᱟᱭ ᱞᱟᱹᱭ ᱠᱟᱜᱼᱟ, ᱡᱟᱦᱟᱸ ᱫᱚ ᱠᱳᱨᱴ ᱦᱚᱸ ᱛᱚ ᱢᱤᱫᱴᱤᱡ ᱦᱚᱲᱮ ᱠᱨᱟᱭᱤᱢ ᱠᱷᱟᱡ ᱩᱱᱤ ᱡᱮᱞᱮ ᱠᱟᱱᱟ, ᱩᱱᱤᱭᱟᱜ ᱠᱤ ᱢᱳᱣᱞᱤᱠ ᱚᱫᱷᱤᱠᱟᱨ ᱵᱟᱭ ᱦᱚᱨᱚᱱᱚᱜ ᱠᱟᱱᱟ? ᱱᱚᱣᱟ ᱠᱟᱛᱷᱟᱭ ᱞᱟᱹᱭ ᱠᱮᱜᱼᱟ᱾ ᱟᱨᱮ, ᱡᱟᱦᱟᱸᱭ ᱠᱨᱟᱭᱤᱢ ᱮᱫᱟᱭ, ᱠᱨᱟᱭᱤᱢ ᱞᱮᱠᱷᱟᱱ ᱚᱱᱟ ᱦᱤᱥᱟᱹᱵ ᱛᱮᱫᱚ ᱩᱱᱤ ᱢᱟ ᱥᱟᱡᱟ ᱵᱟᱭ ᱮᱢᱟᱭ ᱜᱮ, ᱟᱨ ᱚᱱᱟ ᱨᱮᱱᱟᱜ ᱫᱷᱟᱨᱟᱵᱟᱦᱤᱠ ᱛᱮᱜᱮ ᱥᱟᱡᱟ ᱠᱚ ᱮᱢᱟᱭᱟ᱾ ᱚᱠᱟ ᱦᱤᱥᱟᱹᱵ ᱛᱮ, ᱚᱠᱟ ᱟᱫᱷᱟᱨ ᱛᱮ ᱩᱱᱤ ᱫᱳᱥ ᱠᱟᱫᱟᱭ, ᱵᱟᱹᱲᱤᱡ ᱟᱠᱟᱭ, ᱚᱱᱟ ᱟᱫᱷᱟᱨ ᱛᱮ ᱥᱟᱡᱟᱭ ᱧᱟᱢᱟ᱾ ᱚᱱᱟ ᱥᱟᱞᱟᱜ ᱛᱮ ᱟᱭᱟᱜ ᱡᱟᱦᱟᱸ ᱤᱪᱪᱷᱟᱹ ᱠᱚ ᱠᱤᱪᱷᱩ ᱛᱟᱦᱮᱱᱟ, ᱡᱮᱞ ᱦᱮᱯᱟᱡᱚᱛ ᱛᱟᱞᱟ ᱛᱮᱦᱚᱸ ᱩᱱᱤᱭᱟᱜ ᱚᱱᱟ ᱤᱪᱪᱷᱟᱹ ᱠᱚ ᱯᱩᱨᱩᱱ ᱛᱟᱭᱟ᱾ ᱛᱚ ᱡᱮᱞ ᱨᱮ ᱛᱟᱦᱮᱸ ᱠᱟᱛᱮ ᱦᱚᱸ ᱡᱚᱢ ᱧᱩ, ᱛᱟᱦᱮᱱ, ᱡᱚᱛᱚᱱᱟᱜ ᱵᱮᱵᱚᱥᱛᱷᱟ ᱜᱮ ᱥᱚᱨᱠᱟᱨᱮ ᱪᱟᱞᱟᱣᱮᱫ᱾ ᱢᱮᱱᱠᱷᱟᱱ ᱛᱤᱦᱤᱧ ᱟᱢ ᱥᱟᱢᱟᱡᱤᱠ ᱵᱚᱦᱤଷ୍ᱠᱟᱨ ᱠᱚᱫᱚ ᱱᱚᱝᱠᱟᱱᱟᱜ ᱢᱳᱣᱞᱤᱠ ᱚᱫᱷᱤᱠᱟᱨ ᱠᱷᱚᱱᱮᱢ ᱦᱮᱨᱮᱡ ᱮᱫ ᱠᱚ᱾ ᱛᱚ ᱥᱟᱢᱟᱡᱤᱠ ᱵᱚᱦᱤଷ୍ᱠᱟᱨ ᱞᱮᱠᱷᱟᱱ ᱟᱢ ᱫᱟᱜ ᱵᱟᱢ ᱧᱩ ᱦᱚᱪᱚᱣᱟᱭᱟ, ᱫᱟᱜ ᱵᱟᱢ ᱟᱹᱜᱩ ᱦᱚᱪᱚᱣᱟᱭ ᱠᱷᱟᱱ ᱫᱟᱜ ᱚᱠᱟᱨᱮᱢ ᱧᱩ ᱦᱚᱪᱚᱣᱟᱭ ᱠᱟᱱᱟ? ᱦᱚᱨ ᱰᱟᱦᱟᱨ ᱛᱮ ᱡᱩᱫᱤ ᱵᱟᱢ ᱛᱟᱲᱟᱢ ᱦᱚᱪᱚᱣᱟᱭ ᱠᱷᱟᱱ ᱥᱟᱦᱟᱱ ᱯᱟᱛ ᱚᱠᱟ ᱠᱷᱚᱱᱟᱜ ᱟᱹᱜᱩᱭᱟᱭ? ᱠᱟᱹᱢᱤ ᱠᱟᱹᱥᱱᱤ ᱚᱠᱟ ᱥᱮᱫ ᱠᱷᱚᱱᱟᱜ ᱪᱟᱞᱟᱜᱼᱟ? ᱠᱷᱮᱛ ᱵᱟᱹᱫᱽ ᱨᱮ ᱵᱟᱢ ᱪᱟᱥ ᱦᱚᱪᱚᱣᱟᱭ ᱠᱷᱟᱡ ᱫᱚ ᱪᱮᱫ ᱞᱮᱠᱟᱭ ᱡᱚᱢ ᱟᱹᱥᱩᱞᱚᱜᱼᱟᱭ? ᱟᱡ ᱥᱟᱞᱟᱜ ᱛᱮ ᱟᱡ ᱨᱮᱱ ᱯᱚᱨᱤᱵᱟᱨ ᱦᱚᱸ ᱚᱱᱟᱨᱮᱢ ᱰᱷᱟᱠᱟ ᱡᱟᱹᱞᱤᱭᱮᱫ ᱠᱚᱣᱟ᱾ ᱱᱚᱣᱟ ᱫᱚ ᱚᱠᱟ ᱞᱮᱠᱟ ᱱᱮᱭᱟᱞᱚᱭ ᱠᱟᱱ ᱛᱟᱢᱟ? ᱟᱨ ᱵᱚ ᱞᱟᱹᱭᱟ ᱟᱵᱚ ᱥᱚᱢᱟᱡᱽ ᱫᱚ ᱟᱹᱰᱤ ᱱᱟᱯᱟᱭᱟ, ᱟᱵᱚᱣᱟᱜ ᱥᱚᱥᱟᱥᱚᱱ ᱵᱮᱵᱚᱥᱛᱷᱟ ᱫᱚ ᱟᱹᱰᱤ ᱠᱮᱴᱮᱡᱟ᱾ ᱱᱤᱛ ᱵᱩᱡᱷᱟᱹᱣ ᱯᱮ, ᱚᱠᱛᱚ ᱥᱮᱴᱮᱨᱚᱜ ᱠᱟᱱᱟ᱾ ᱫᱟᱨᱟᱭ ᱠᱟᱱ ᱫᱤᱱ ᱨᱮ ᱟᱯᱮ ᱞᱮᱠᱟᱱ ᱢᱟᱹᱡᱷᱤ ᱯᱟᱨᱜᱟᱱᱟ ᱫᱚ ᱯᱟᱞᱮᱱ ᱟᱫᱚ ᱵᱟᱠᱚ ᱛᱟᱦᱮᱱᱟ᱾ ᱪᱮᱫᱟᱜ ᱥᱮ ᱥᱟᱞᱠᱷᱟᱱ ᱢᱩᱨᱢᱩ ᱫᱚ ᱱᱤᱛ ᱦᱟᱹᱵᱤᱡ ᱵᱟᱭ ᱢᱮᱱ ᱟᱠᱟᱫᱼᱟ ᱢᱟᱹᱡᱷᱤ ᱯᱟᱨᱜᱟᱱᱟ ᱵᱮᱵᱚᱥᱛᱷᱟ ᱵᱚ ᱪᱟᱵᱟᱭᱟ, ᱢᱟᱹᱡᱷᱤ ᱯᱟᱨᱜᱟᱱᱟ ᱵᱤᱪᱟᱨ ᱵᱮᱵᱚᱥᱛᱷᱟ ᱵᱚ ᱥᱩᱫᱷᱟᱹᱨᱟ᱾ ᱱᱚᱣᱟ ᱠᱟᱛᱷᱟᱭ ᱞᱟᱹᱞᱟᱹᱭ ᱠᱟᱱᱟ᱾ ᱪᱟᱵᱟ ᱨᱮᱱᱟᱜ ᱠᱟᱛᱷᱟ ᱫᱚ ᱵᱟᱭ ᱢᱮᱱᱟ, ᱥᱩᱫᱷᱟᱹᱨ ᱨᱮᱱᱟᱜ ᱠᱟᱛᱷᱟ, ᱡᱚᱱᱚᱛᱟᱱᱛᱨᱤᱠ ᱞᱟᱹᱜᱩᱜ ᱢᱟ᱾ ᱠᱟᱨᱚᱱ ᱵᱟᱞᱚ ᱫᱤᱥᱚᱢ ᱯᱟᱨᱜᱟᱱᱟ ᱡᱚᱱᱚᱛᱟᱱᱛᱨᱤᱠ ᱵᱷᱟᱵᱽᱛᱮ ᱵᱟᱢ ᱵᱮᱱᱟᱣ ᱟᱠᱟᱱᱟ, ᱢᱤᱫᱴᱮᱡ ᱥᱟᱝᱜᱚᱴᱷᱚᱱᱤᱠ ᱦᱤᱥᱟᱹᱵ ᱛᱮ ᱥᱚ ᱤᱪᱪᱷᱟᱹ ᱯᱟᱨᱜᱟᱱᱟᱢ ᱵᱮᱱᱟᱜ ᱠᱟᱱᱟ ᱟᱨ ᱥᱟᱥᱚᱱ ᱪᱟᱞᱟᱣ ᱥᱟᱱᱟᱭᱮᱫ ᱢᱮᱭᱟ ᱥᱟᱶᱛᱟ ᱥᱚᱢᱟᱡᱽ ᱨᱮᱱᱟᱜ᱾ ᱱᱚᱣᱟ ᱫᱚ ᱯᱟᱞᱮᱱ ᱱᱤᱛᱟᱜ ᱡᱮᱱᱟᱨᱮᱥᱚᱱ ᱨᱮᱫᱚ ᱚᱠᱚᱭ ᱦᱚᱸ ᱵᱟᱠᱚ ᱮᱠᱥᱮᱯᱴᱟ᱾ ᱫᱟᱨᱟᱭ ᱠᱟᱱ ᱫᱤᱱ ᱨᱮ ᱟᱯᱮ ᱞᱮᱠᱟᱱ ᱯᱟᱨᱜᱟᱱᱟ ᱠᱚᱫᱚ ᱵᱤᱱᱟᱥ ᱫᱚ ᱱᱤᱦᱟᱹᱛ ᱦᱩᱭᱩᱜᱼᱟ᱾ ᱮᱸᱰᱮᱠᱷᱟᱱ ᱚᱠᱛᱚ ᱞᱟᱜᱟᱜ ᱜᱮ ᱨᱮᱦᱚᱸ ᱟᱯᱮ ᱫᱚᱯᱮ ᱪᱟᱵᱟᱜ ᱜᱮᱭᱟ᱾ ᱢᱟ ᱮᱱᱠᱷᱟᱱ ᱵᱚᱭᱦᱟ ᱟᱨ ᱢᱤᱥᱤ ᱠᱚ, ᱱᱤᱭᱟᱹ ᱜᱮ ᱟᱯᱮ ᱥᱟᱞᱟᱜ ᱨᱤᱧ ᱢᱮᱱᱟ, ᱱᱤᱛᱟᱜ ᱡᱩᱜᱽ ᱨᱮ ᱟᱹᱰᱤ ᱠᱚᱴᱷᱤᱱ ᱯᱚᱨᱤᱥᱛᱷᱤᱛᱤ ᱨᱮ ᱛᱤᱦᱤᱧ ᱥᱟᱞᱠᱷᱟᱱ ᱢᱩᱨᱢᱩ ᱜᱚᱢᱠᱮ ᱟᱵᱚ ᱥᱚᱢᱟᱡᱽ ᱞᱟᱹᱜᱤᱫ ᱨᱟᱡᱟ ᱨᱟᱢ ᱢᱳᱦᱚᱱ ᱨᱟᱭ ᱞᱮᱠᱟᱜᱮ ᱱᱤᱛ ᱟᱵᱚ ᱥᱚᱢᱟᱡᱽ ᱨᱮᱭ ᱚᱯᱮᱞ ᱟᱠᱟᱱᱟ ᱟᱨᱮ ᱠᱟᱹᱢᱤ ᱠᱟᱱᱟ᱾ ᱟᱵᱚ ᱥᱚᱢᱟᱡᱽ ᱨᱮ ᱵᱟᱹᱲᱤᱡᱟᱜ ᱡᱤᱱᱤᱥ ᱪᱟᱵᱟ ᱠᱟᱛᱮ ᱟᱵᱚ ᱥᱩᱞᱩᱠ ᱥᱟᱹᱜᱟᱹᱭ ᱛᱟᱦᱮᱸ ᱛᱮ ᱥᱩᱞᱩᱠ ᱥᱟᱶᱟᱨ ᱛᱮᱵᱚ ᱛᱟᱦᱮᱸ ᱫᱟᱲᱮᱭᱟᱜ ᱢᱟ, ᱡᱩᱢᱤᱫ ᱠᱟᱛᱮ ᱵᱚ ᱛᱟᱦᱮᱸ ᱫᱟᱲᱮᱭᱟᱜ ᱢᱟ, ᱟᱨ ᱟᱵᱚ ᱵᱷᱟᱨᱚᱛ ᱥᱚᱝᱵᱤᱫᱷᱟᱱ ᱨᱮᱱᱟᱜ ᱚᱠᱟ ᱚᱠᱟ ᱚᱫᱷᱤᱠᱟᱨ ᱠᱟᱱᱟ ᱚᱱᱟ ᱵᱚ ᱵᱩᱡᱷᱟᱹᱣ ᱫᱟᱲᱮᱭᱟᱜ ᱢᱟ, ᱮᱸᱰᱮᱠᱷᱟᱱ ᱜᱮ ᱟᱵᱚᱣᱟᱜ ᱡᱤᱛᱠᱟᱹᱨ ᱦᱩᱭᱩᱜᱼᱟ᱾ ᱢᱟ ᱮᱸᱰᱮᱠᱷᱟᱱ ᱱᱚᱣᱟ ᱵᱷᱤᱰᱤᱭᱳ ᱟᱹᱰᱤ ᱢᱟᱨᱟᱝ ᱮᱱᱟ, ᱮᱱᱛᱮ ᱨᱮᱦᱚᱸ ᱢᱩᱪᱟᱹᱫ ᱦᱟᱹᱵᱤᱡ ᱟᱯᱮ ᱱᱚᱣᱟ ᱯᱮ ᱧᱮᱞ ᱠᱮᱜᱼᱟ, ᱱᱚᱣᱟ ᱞᱟᱹᱜᱤᱫ ᱤᱧ ᱯᱟᱥᱴᱟ ᱥᱮᱫ ᱠᱷᱚᱱᱟᱜ ᱟᱹᱰᱤ ᱟᱭᱢᱟ ᱥᱟᱨᱦᱟᱣ ᱟᱨ ᱡᱚᱦᱟᱨ᱾